ᱮᱱᱟ ᱫᱟᱹᱭ, ᱮᱱᱟ ᱫᱟᱹᱭ, ᱮᱱᱟ, ᱮᱱᱟ, ᱮᱱᱟ ᱫᱟᱹᱭ, ᱟᱸᱡᱚᱢ ᱢᱮ ᱱᱟ, ᱮᱱᱟ ᱫᱟᱹᱭ, ᱮᱱᱟ, ᱮᱱᱟ ᱨᱟᱠᱟᱵ ᱢᱮ ᱱᱟ ᱫᱟᱹᱭ, ᱮᱱᱟ ᱟᱞᱚᱢ ᱟᱬᱜᱚᱢᱟ, ᱮᱱᱟ ᱚᱠᱚᱭ ᱠᱚᱠᱚ ᱧᱮᱞ ᱢᱮᱭᱟ, ᱮᱱᱟ ᱫᱟᱹᱭ ᱞᱚᱜᱚᱱ ᱦᱮᱡ ᱞᱮᱱ ᱢᱮ, ᱦᱮᱡ ᱞᱮᱱ ᱢᱮ ᱱᱟ᱾ ᱮᱱᱟ, ᱮᱱᱟ ᱫᱟᱹᱭ ᱢᱟᱥᱮ, ᱮᱱᱟ ᱛᱤᱱ ᱠᱚᱨᱮ ᱟᱢ ᱫᱚ ᱦᱮᱡ ᱠᱟᱛᱮᱢ ᱥᱤ ᱠᱮᱜᱼᱟ ᱢᱟᱥᱮ, ᱟᱢ ᱦᱚᱸᱢ ᱟᱬᱜᱚᱢ ᱯᱩᱨᱟᱹᱣ ᱠᱮᱫ ᱜᱮᱭᱟ᱾ ᱮᱱᱟ ᱫᱟᱹᱭ, ᱱᱚᱣᱟ ᱫᱚ ᱢᱟᱥᱮ ᱵᱮᱥ ᱠᱟᱛᱷᱟ ᱫᱚ ᱵᱟᱝ ᱠᱟᱱᱟ, ᱮᱱᱟ ᱟᱸᱡᱚᱢ ᱢᱮ ᱱᱟ᱾ Oh no! ᱮᱱᱟ ᱪᱮᱫ ᱪᱤᱠᱟᱹᱭᱮᱱᱟ ᱱᱟ? ᱪᱮᱫ ᱪᱤᱠᱟᱹᱭᱮᱱᱟ ᱱᱟ ᱚᱱᱠᱟᱱᱮᱢ ᱦᱚᱦᱚᱭᱮᱜᱼᱟ? ᱟᱱᱟ ᱵᱟᱝ ᱟᱸᱡᱚᱢᱟᱜ ᱞᱮᱠᱟᱢ ᱛᱮᱛᱷᱟᱜ ᱠᱟᱱᱟ ᱵᱟᱝᱟ? ᱮᱱᱟ ᱪᱮᱫ ᱮᱢ ᱪᱤᱠᱟᱹ ᱟᱠᱟᱫᱼᱟ ᱵᱟᱢ ᱴᱷᱤᱠᱟᱹ ᱫᱟᱲᱮᱭᱟᱜ ᱠᱟᱱᱟ? ᱦᱮᱸ? ᱮᱱᱟ ᱫᱟᱹᱭᱮᱢ ᱵᱟᱲᱟᱭᱟ? ᱪᱮᱫ ᱮᱱᱟ? ᱠᱟᱞᱟ ᱠᱚ, ᱢᱟᱹᱡᱷᱤ ᱠᱚ, ᱟᱱᱟ ᱨᱩᱵᱤ ᱠᱚ ᱵᱟᱲᱟᱭᱟᱢ? ᱦᱮᱸ᱾ ᱠᱚᱭᱚᱜ ᱞᱮᱫ ᱢᱮᱭᱟ ᱠᱚ ᱱᱟ, ᱧᱮᱞ ᱟᱠᱟᱫ ᱢᱮᱭᱟ ᱠᱚ ᱥᱤᱭᱳᱜ᱾ ᱮᱱᱟ ᱧᱮᱞ ᱠᱤᱫᱤᱧᱟ ᱠᱚ? ᱟᱨ ᱵᱟ ᱪᱮᱛᱟ᱾ ᱮᱱᱟ ᱛᱚᱵᱮ ᱱᱤᱛᱚᱜ ᱫᱚ ᱱᱟ ᱪᱮᱫ ᱪᱤᱠᱟᱹᱭᱟ ᱠᱚ ᱱᱟ? ᱮᱱᱟ ᱪᱮᱫ ᱠᱚ ᱪᱤᱠᱟᱹᱭᱟ? ᱢᱟᱹᱡᱷᱤ ᱦᱟᱲᱟᱢ ᱴᱷᱮᱱ ᱠᱚ ᱪᱟᱞᱟᱜ ᱛᱮᱠᱚ ᱵᱤᱪᱟᱹᱨᱟᱢᱟ᱾ ᱢᱟᱹᱡᱷᱤ ᱦᱟᱲᱟᱢ ᱴᱷᱮᱱ ᱠᱚ ᱵᱤᱪᱟᱹᱨᱟᱹᱧᱟ ᱵᱟᱝ? ᱮᱱᱟ ᱟᱨ ᱵᱟ ᱪᱮᱛᱟ, ᱮᱱᱟ ᱠᱩᱲᱤ ᱦᱚᱲ ᱫᱚ ᱵᱟᱠᱚ ᱥᱤᱭᱳᱜᱼᱟ, ᱞᱟᱹᱭᱟ ᱠᱚ ᱯᱟᱨᱟ᱾ ᱮᱱᱟ ᱟᱫᱚ ᱟᱲᱟᱜ ᱠᱤᱱᱟᱹᱧ ᱰᱟᱹᱝᱨᱤ? ᱮᱱᱟ ᱟᱲᱟᱜ ᱠᱤᱱ ᱢᱮ ᱩᱱᱠᱤᱱ ᱫᱚ, ᱟᱨ ᱫᱮᱞᱟ ᱫᱮᱞᱟ ᱦᱤᱡᱩᱜ ᱢᱮ, ᱛᱩᱯᱩ ᱯᱷᱟᱨᱪᱟᱜ ᱢᱮ᱾ ᱮᱱᱟ ᱦᱳᱭ, ᱫᱟᱹᱭ ᱛᱚᱵᱮ ᱞᱚᱜᱚᱱᱚᱜ ᱢᱮ᱾ ᱠᱟᱹᱢᱤ ᱦᱚᱸ ᱱᱟ ᱪᱟᱵᱟᱭᱮᱱᱟ ᱱᱟ, ᱥᱤ ᱠᱟᱹᱢᱤ ᱦᱚᱸ ᱪᱟᱵᱟᱭᱮᱱᱟ, ᱟᱬᱜᱚᱢ ᱠᱟᱹᱢᱤ ᱦᱚᱸ ᱪᱟᱵᱟᱭᱮᱱᱟ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱᱟ, ᱡᱚᱛᱚ ᱟᱢ ᱪᱟᱵᱟ ᱠᱮᱫ ᱜᱮᱭᱟ᱾ ᱟᱫᱚ ᱱᱤᱛᱚᱜ ᱫᱚ ᱪᱮᱫ ᱮᱢ ᱪᱤᱠᱟᱹᱭᱟ? ᱞᱚᱜᱚᱱ ᱞᱚᱜᱚᱱ ᱰᱟᱹᱝᱨᱤ ᱟᱲᱟᱜ ᱠᱤᱱ ᱛᱮ ᱫᱮᱞᱟ ᱚᱱᱟ ᱠᱚ ᱴᱷᱤᱠᱟᱹ ᱩᱛᱟᱹᱨ ᱠᱤᱫᱤᱧᱟ ᱵᱟᱝ? ᱡᱚᱛᱚ ᱠᱚ ᱴᱷᱤᱠᱟᱹ ᱟᱠᱟᱫ ᱢᱮᱭᱟ ᱱᱟ᱾ ᱦᱟᱯᱮ, ᱦᱟᱯᱮ ᱱᱟᱧ ᱟᱲᱟᱜᱮᱫ ᱠᱤᱱ᱾ ᱫᱩ, ᱫᱩ, ᱞᱚᱜᱚᱱ ᱞᱚᱜᱚᱱ ᱪᱟᱞᱟᱜ ᱢᱮ᱾ ᱦᱟᱭ, ᱦᱟᱭ ᱨᱮ, ᱚᱱᱟ ᱫᱚ ᱪᱮᱫ ᱞᱟᱝ ᱪᱤᱠᱟᱹ ᱠᱮᱜᱼᱟ ᱱᱚᱣᱟ ᱫᱚ? ᱵᱟᱝ ᱜᱟᱱᱚᱜᱼᱟ᱾ ᱵᱟᱝᱟ, ᱵᱟᱝ, ᱦᱟᱯᱮ ᱟᱸᱡᱚᱢ, ᱟᱸᱡᱚᱢ ᱢᱮ᱾ ᱦᱚᱸ, ᱢᱟ ᱞᱟᱹᱭ ᱢᱮ᱾ ᱱᱚᱝᱠᱟ ᱫᱚ ᱤᱧ ᱫᱚ ᱵᱮᱥ ᱵᱟᱹᱧ ᱵᱩᱡᱷᱟᱹᱣᱮᱫᱼᱟ᱾ ᱭᱟ, ᱯᱩᱨᱟᱹ ᱵᱮᱥ ᱵᱟᱝ ᱵᱩᱡᱷᱟᱹᱜ ᱠᱟᱱᱟ᱾ ᱭᱟ, ᱠᱩᱲᱤ ᱦᱚᱯᱚᱱ ᱠᱚ ᱥᱤᱭᱟ, ᱚᱱᱠᱟ ᱫᱚ ᱵᱮᱥ ᱵᱩᱡᱷᱟᱹᱜᱼᱟ? ᱟᱫᱚ ᱭᱟ, ᱟᱢ ᱡᱟᱶᱟᱭ ᱵᱟᱹᱱᱩᱜ ᱭᱟ, ᱵᱟᱹᱱᱩᱜ᱾ ᱛᱟ ᱵᱚᱞᱮ ᱟᱢ ᱵᱟᱹᱫᱽ ᱨᱮᱢ ᱥᱤ ᱜᱚᱫᱟ? ᱦᱳᱭ, ᱟᱞᱮ ᱵᱟᱢ ᱞᱟᱹᱭ ᱟᱞᱮ ᱠᱟᱱᱟ᱾ ᱦᱮᱸ? ᱟᱵᱚ ᱥᱚᱢᱟᱡᱽ ᱨᱮᱫᱚ ᱵᱟᱝ ᱪᱟᱹᱞᱩᱜᱼᱟ᱾ ᱱᱚᱣᱟ ᱵᱟᱝ ᱪᱟᱹᱞᱩᱜᱼᱟ ᱴᱳᱴᱟᱞ᱾ ᱪᱤᱞᱤ ᱵᱩᱡᱷᱟᱹᱣ ᱠᱮᱫ ᱵᱚᱱᱟ? ᱨᱟᱢᱫᱟᱥ ᱵᱟᱹᱵᱩ ᱫᱚ ᱪᱤᱞᱤ ᱵᱩᱡᱷᱟᱹᱣ ᱠᱮᱫ ᱵᱚᱱᱟ? ᱟᱨ ᱪᱤᱞᱤ ᱵᱩᱡᱷᱟᱹᱣ ᱠᱮᱫ ᱵᱚᱱᱟ? ᱱᱚᱝᱠᱟ ᱫᱚ ᱵᱟᱝ᱾ ᱚᱱᱟ ᱠᱷᱟᱹᱛᱤᱨ ᱫᱟᱜ ᱦᱚᱸ ᱵᱟᱭ ᱫᱟᱜ ᱟᱵᱚᱱ ᱠᱟᱱᱟ᱾ ᱟᱫᱚ ᱟᱯᱱᱟᱨ ᱨᱚᱦᱚᱭ ᱵᱤᱫᱟᱹᱞ ᱞᱮᱠᱷᱟᱱ ᱫᱚ ᱧᱮᱞ ᱢᱮ, ᱨᱚᱦᱚᱲ ᱴᱷᱟᱴᱟ ᱴᱷᱟᱭ᱾ ᱴᱷᱟᱭ ᱴᱷᱟᱭ᱾ ᱟᱹᱲᱤᱥ ᱜᱮ, ᱨᱟᱹᱜᱤ ᱜᱤᱧ ᱵᱩᱡᱷᱟᱹᱣ ᱪᱟᱵᱟ ᱠᱮᱫᱟ᱾ ᱠᱩᱲᱤ ᱥᱤᱭᱟ ᱫᱚ ᱵᱟᱭ ᱟᱠᱟᱞᱟ, ᱪᱚᱞᱚ ᱵᱚᱱ ᱵᱤᱪᱟᱹᱨᱟ᱾ ᱵᱟᱝ ᱜᱟᱱᱚᱜ ᱜᱮᱭᱟ, ᱟᱫᱚ ᱪᱚᱞᱚ, ᱵᱟᱝ ᱜᱟᱱᱚᱜᱼᱟ, ᱟᱵᱚ ᱢᱟᱹᱡᱷᱤ ᱦᱟᱲᱟᱢ ᱴᱷᱮᱱ ᱵᱚᱱ ᱪᱟᱞᱟᱜᱼᱟ, ᱞᱟᱹᱭᱟ ᱟᱵᱚ᱾ ᱪᱚᱞᱚ, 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 ᱵᱤᱪᱟᱹᱨᱟ ᱵᱚᱱ᱾ ᱪᱚᱞᱚ᱾ ᱪᱚᱞᱚ, ᱪᱚᱞᱚ᱾ ᱵᱟᱝᱟ, ᱵᱟᱝ ᱜᱟᱱᱚᱜ ᱜᱮᱭᱟ᱾ ᱦᱟᱹᱱᱤ, ᱦᱟᱹᱱᱤ, ᱢᱟᱨᱟᱝᱵᱟ, ᱦᱟᱹᱱᱤ᱾ ᱦᱟᱹᱱᱤ, ᱱᱚᱣᱟ ᱫᱷᱟᱨᱟ᱾ ᱱᱚᱣᱟ ᱫᱷᱟᱨᱟ᱾ ᱟᱪᱪᱷᱟ, ᱢᱟᱨᱟᱝᱵᱟ᱾ ᱭᱟ, ᱢᱟ, ᱟᱹᱰᱤ ᱴᱟᱴᱠᱟ ᱯᱮ ᱦᱮᱡ ᱮᱱ ᱫᱚ, ᱟᱹᱰᱤ ᱭᱟ, ᱴᱟᱴᱠᱟ ᱜᱮᱞᱮ ᱦᱮᱡ ᱮᱱᱟ᱾ ᱴᱟᱴᱠᱟ ᱜᱮᱞᱮ ᱦᱮᱡ ᱮᱱᱟ᱾ ᱟᱢ ᱫᱚ ᱵᱟᱢ ᱵᱟᱲᱟᱭ ᱟᱠᱟᱫ ᱪᱮᱫ ᱦᱚᱸ, ᱟᱹᱰᱤ ᱢᱟᱨᱟᱝ ᱜᱷᱚᱴᱚᱱᱟ ᱜᱷᱚᱴᱟᱣ ᱟᱠᱟᱱᱟ᱾ ᱟᱹᱰᱤ ᱢᱟᱨᱟᱝ ᱜᱷᱚᱴᱟᱣ ᱟᱠᱟᱱᱟ᱾ ᱟᱸᱡᱚᱢ ᱟᱠᱟᱫ ᱟᱢ ᱥᱮ ᱵᱟᱝ, ᱢᱟᱨᱟᱝᱵᱟ? ᱦᱳᱭ᱾ ᱭᱟ, ᱚᱠᱟᱨᱮ ᱞᱟᱹᱭᱟᱹᱧ ᱯᱮ ᱛᱚᱵᱮ ᱛᱚᱧ ᱟᱸᱡᱚᱢᱟ᱾ ᱪᱮᱫ ᱨᱟᱹᱜᱤ, ᱱᱚᱝᱠᱟ ᱛᱮ ᱨᱟᱹᱜᱤ ᱛᱟᱛᱟᱣ ᱠᱟᱛᱮ ᱞᱮ ᱦᱮᱡ ᱪᱟᱵᱟ ᱟᱠᱟᱱᱟ ᱟᱞᱮ ᱫᱚ᱾ ᱯᱩᱨᱟᱹ ᱨᱟᱹᱜᱤ ᱪᱟᱵᱟ ᱟᱠᱟᱱᱟᱞᱮ᱾ ᱭᱟ, ᱦᱳᱭ, ᱞᱟᱹᱭ ᱱᱚᱝᱠᱟ ᱛᱮᱫᱚ ᱟᱵᱚ ᱥᱚᱢᱟᱡᱽ ᱰᱟᱢᱟᱰᱳᱞ ᱪᱟᱵᱟᱜᱼᱟ᱾ ᱭᱟ, ᱚᱠᱚᱭ ᱪᱮᱫ ᱮ ᱪᱤᱠᱟᱹ ᱠᱮᱭᱟ? ᱞᱟᱹᱭᱟᱢ ᱠᱟᱹᱱᱟᱹᱧ ᱢᱟᱨᱟᱝᱵᱟ᱾ ᱦᱮᱸ᱾ ᱭᱟ, ᱢᱟᱥᱮ ᱟᱵᱚ ᱟᱹᱛᱩ ᱨᱟᱢᱫᱟᱥ᱾ ᱦᱳᱭ᱾ ᱨᱟᱢᱫᱟᱥ ᱵᱟᱹᱦᱩ ᱢᱟ ᱦᱟᱹᱱᱤ ᱵᱟᱹᱫᱽ ᱨᱮ ᱥᱤ ᱛᱮ ᱟᱬᱜᱚᱢ ᱠᱮᱭᱟᱭ᱾ ᱟᱫᱚ ᱟᱞᱮ ᱢᱮᱫ ᱛᱮᱞᱮ ᱧᱮᱞ ᱠᱮᱫᱮᱭᱟ ᱯᱟᱨᱟ ᱚᱸᱰᱮ ᱥᱤᱭᱮᱜᱼᱟᱭ᱾ ᱭᱟ, ᱢᱟ ᱱᱚᱣᱟ ᱫᱚ ᱪᱮᱫ ᱯᱮ ᱞᱟᱹᱭᱟ? ᱢᱟᱥᱮ ᱟᱢ ᱜᱮ ᱞᱟᱹᱭ ᱢᱮ ᱢᱟᱨᱟᱝᱵᱟ, ᱱᱚᱣᱟ ᱫᱚ ᱪᱮᱫ ᱪᱤᱠᱟᱹ ᱦᱩᱭᱩᱜᱼᱟ? ᱢᱟ ᱞᱟᱹᱭ ᱢᱮ, ᱟᱢ ᱜᱮ ᱞᱟᱹᱭ ᱢᱮ, ᱪᱮᱫ ᱪᱤᱠᱟᱹ ᱦᱩᱭᱩᱜᱼᱟ? ᱦᱮᱸ, ᱭᱟ, ᱠᱟᱛᱷᱟ ᱫᱚ ᱱᱚᱝᱠᱟ ᱠᱟᱱᱟ, ᱟᱫᱚ ᱚᱠᱚᱭ ᱦᱚᱸ ᱵᱟᱯᱮ ᱧᱮᱞ ᱞᱮᱫᱮᱭᱟ? ᱟᱫᱚ ᱥᱤᱭᱳᱜ ᱢᱟᱲᱟᱝ ᱨᱮ ᱵᱟᱠᱚ ᱢᱟᱱᱟ ᱞᱮᱫᱮᱭᱟ ᱚᱠᱚᱭ ᱦᱚᱸ? ᱚᱠᱚᱭ ᱦᱚᱸ ᱵᱟᱠᱚ ᱧᱮᱞ ᱠᱟᱫᱟ᱾ ᱥᱤ ᱦᱩᱭ ᱠᱟᱛᱮ ᱡᱚᱠᱷᱚᱱᱮ ᱟᱬᱜᱚᱢᱮᱜᱼᱟ, ᱦᱳᱭ᱾ ᱩᱱ ᱥᱚᱢᱚᱭ ᱱᱟᱞᱮ ᱧᱮᱞ ᱩᱱ ᱥᱚᱢᱚᱭ ᱱᱟᱞᱮ ᱧᱮᱞ ᱠᱟᱱᱟ, ᱠᱷᱚᱵᱚᱨ ᱞᱮ ᱟᱸᱡᱚᱢ ᱠᱮᱫᱟ᱾ ᱭᱟ, ᱠᱷᱟᱛ ᱵᱟᱫᱮ ᱥᱤᱭᱳᱜ ᱠᱟᱱ ᱫᱚ, ᱟᱢ ᱡᱟᱶᱟᱭ ᱵᱟᱹᱱᱩᱜ ᱭᱟ, ᱵᱟᱹᱱᱩᱜ ᱭᱟ, ᱛᱟ ᱵᱚᱞᱮ ᱟᱢᱮᱢ ᱥᱤᱭᱟᱢ ᱵᱟᱹᱫᱽ ᱨᱮ? ᱭᱟ, ᱵᱟᱝ, ᱟᱫᱚ ᱩᱱᱤ ᱯᱟᱹᱱᱫᱩᱜ ᱫᱚ ᱵᱟᱭ ᱵᱟᱲᱟᱭᱟ᱾ ᱟᱨ ᱵᱟᱲᱟᱭᱟ ᱥᱮ ᱵᱟᱭ ᱵᱟᱲᱟᱭᱟ, ᱚᱱᱟ ᱫᱚ ᱚᱠᱚᱭ ᱵᱚᱱ ᱵᱟᱲᱟᱭᱟ? ᱚᱱᱟ ᱠᱷᱟᱹᱛᱤᱨ ᱤᱧ ᱢᱟ ᱵᱤᱨᱚᱠᱛᱚ ᱜᱮ᱾ ᱥᱤᱭᱟ, ᱭᱟ, ᱤᱧ ᱵᱟᱹᱫᱽ ᱥᱤᱭᱳᱜ ᱪᱟᱞᱟᱣ ᱵᱷᱤᱛᱟᱹᱨ ᱫᱚ ᱵᱟᱹᱫᱽ ᱢᱟ ᱨᱚᱦᱚᱲ ᱟᱠᱟᱱ᱾ ᱟᱫᱚ? ᱱᱚᱣᱟ ᱞᱮᱠᱟ ᱠᱩᱲᱤ ᱦᱚᱯᱚᱱ ᱥᱤᱭᱳᱜ ᱠᱷᱟᱱ ᱫᱚ ᱥᱚᱢᱚᱭ ᱨᱮᱫᱚ ᱫᱟᱜ ᱛᱟᱢᱟ᱾ ᱟᱫᱚ? ᱚᱱᱟ ᱛᱮᱜᱮ ᱱᱩᱭ ᱥᱟᱞᱟ ᱰᱷᱤᱢᱱᱤ ᱫᱚ ᱟᱡ ᱡᱟᱢᱟᱭ ᱫᱚ ᱞᱟᱜᱟ ᱟᱠᱟᱫᱮᱭᱟ, ᱵᱟᱲᱟᱭᱟᱢ᱾ ᱱᱚᱜᱼᱚ ᱱᱚᱣᱟ ᱠᱷᱟᱹᱛᱤᱨ ᱜᱮ ᱫᱟᱹᱲ ᱵᱟᱹᱜᱤ ᱦᱚᱴᱚ ᱠᱟᱫᱟ᱾ ᱟᱫᱚ ᱱᱤᱛᱚᱜ ᱫᱚ ᱟᱡ ᱫᱚ ᱦᱮᱨᱮᱞ ᱞᱮᱠᱟᱭ ᱵᱩᱡᱷᱟᱹᱜ ᱠᱟᱱᱟ᱾ ᱪᱮᱫ ᱵᱚᱱ ᱪᱤᱠᱟᱹᱭᱟ, ᱚᱱᱟ ᱜᱮ ᱪᱮᱫ ᱵᱚᱱ ᱪᱤᱠᱟᱹᱭᱟ? ᱭᱟ, ᱪᱮᱫ ᱮᱢ ᱪᱤᱠᱟᱹᱭᱟ? ᱱᱚᱣᱟ ᱫᱚ ᱵᱤᱪᱟᱹᱨ ᱦᱩᱭᱩᱜᱼᱟ᱾ ᱡᱩᱨᱤᱢᱟᱱᱟ ᱦᱩᱭᱩᱜᱼᱟ᱾ ᱵᱟᱝᱟ, ᱢᱟᱨᱟᱝᱵᱟ, ᱤᱧ ᱫᱩᱧ ᱢᱮᱱᱟ ᱛᱩᱨᱟᱹᱛ ᱛᱮᱦᱮᱧ ᱜᱮ ᱪᱚᱞᱚ᱾ ᱛᱮᱦᱮᱧ ᱫᱚ ᱵᱤᱪᱟᱹᱨ ᱵᱟᱝ ᱜᱟᱱᱚᱜᱼᱟ᱾ ᱭᱟ, ᱛᱮᱦᱮᱧ ᱫᱚ ᱵᱟᱝ, ᱟᱫᱚ ᱟᱵᱚ ᱮᱠᱞᱟ ᱛᱮᱫᱚ ᱵᱟᱝ, ᱟᱨᱦᱚᱸ ᱵᱚᱱ ᱞᱟᱹᱭ ᱧᱚᱜ ᱟᱠᱚ ᱜᱮ᱾ ᱫᱚᱦᱲᱟ ᱫᱚ ᱵᱟᱠᱚ ᱦᱮᱡ ᱫᱟᱲᱮᱭᱟᱜᱼᱟ᱾ ᱱᱤᱛ ᱜᱮᱵᱚᱱ ᱞᱟᱹᱭ ᱟᱠᱚᱣᱟ, ᱪᱚᱞᱚ᱾ ᱭᱟ, ᱦᱳᱭ, ᱞᱟᱹᱭ ᱫᱚ ᱱᱤᱛ ᱜᱮᱵᱚ ᱞᱟᱹᱭ ᱟᱠᱚ ᱜᱮ, ᱜᱟᱯᱟ ᱥᱮᱛᱟᱜ ᱨᱮᱵᱚᱱ ᱵᱤᱪᱟᱹᱨ ᱜᱚᱫ ᱠᱟᱜᱼᱟ ᱚᱱᱟ ᱫᱚ ᱵᱟᱲᱟᱭ᱾ ᱜᱟᱯᱟ ᱥᱮᱛᱟᱜ? ᱜᱟᱯᱟ ᱥᱮᱛᱟᱜ ᱨᱮᱵᱚ ᱵᱤᱪᱟᱹᱨᱟ᱾ ᱦᱚᱸ, ᱴᱷᱤᱠ ᱜᱮᱭᱟ, ᱤᱧ ᱫᱚ ᱟᱨ ᱛᱮᱦᱮᱧ ᱫᱚᱵᱚ ᱞᱟᱹᱭ ᱵᱟᱲᱟ ᱟᱠᱚᱣᱟ, ᱵᱟᱠᱚ ᱦᱤᱡᱩᱜ ᱨᱮᱦᱚᱸ ᱞᱟᱹᱭ ᱫᱚᱵᱚ ᱞᱟᱹᱭ ᱟᱠᱚᱣᱟ ᱥᱮ᱾ ᱤᱧ ᱫᱚ ᱟᱹᱲᱤᱥ ᱜᱤᱧ ᱵᱩᱡᱷᱟᱹᱣ ᱪᱟᱵᱟ ᱠᱮᱜᱼᱟ ᱵᱟᱠᱷᱟᱱ᱾ ᱵᱟᱝ, ᱵᱟᱝ, ᱚᱱᱟ ᱫᱚ ᱟᱯᱮ ᱡᱟᱦᱟᱸ ᱯᱮ ᱥᱟᱵ ᱩᱨᱤᱡ ᱟᱠᱟᱫ, ᱛᱚᱵᱮ ᱮᱱᱟ ᱜᱟᱱᱚᱜᱼᱟ, ᱵᱟᱝ ᱥᱟᱵ ᱩᱨᱤᱡ ᱞᱮᱠᱷᱟᱱ ᱵᱟᱝ ᱜᱟᱱᱚᱜᱼᱟ᱾ ᱦᱳᱭ, ᱚᱱᱟ ᱠᱷᱟᱹᱛᱤᱨ ᱜᱮ ᱟᱞᱮ ᱞᱮ ᱪᱤᱱᱛᱟᱹ ᱵᱟᱲᱟ ᱠᱮᱫᱟ, ᱪᱚᱞᱚ ᱢᱟᱹᱡᱷᱤ ᱦᱟᱲᱟᱢ ᱢᱟᱨᱟᱝᱵᱟ ᱴᱷᱮᱱ ᱵᱚᱱ ᱪᱟᱞᱟᱜᱼᱟ᱾ ᱦᱳᱭ᱾ ᱩᱱᱤ ᱵᱚᱱ ᱞᱟᱹᱭᱟ, ᱩᱱᱤ ᱴᱷᱮᱱ ᱠᱷᱚᱱ ᱚᱠᱟ ᱨᱟᱭ ᱨᱤᱛ ᱪᱮᱫ ᱟᱵᱚᱣᱟᱜ ᱥᱚᱢᱟᱡᱽ ᱨᱮᱱᱟᱜ, ᱚᱱᱟ ᱫᱚ ᱟᱢ ᱴᱷᱮᱱ ᱜᱮ᱾ ᱟᱪᱪᱷᱟ, ᱟᱪᱪᱷᱟ, ᱵᱟᱵᱚᱫ ᱨᱮ ᱪᱚ ᱥᱮ ᱚᱠᱚᱭ ᱠᱚ ᱢᱮᱱᱟᱜ ᱠᱚᱣᱟ ᱵᱟᱹᱱᱩᱜ ᱠᱚᱣᱟ, ᱵᱚ ᱯᱟᱱᱛᱮ ᱞᱮᱠᱚ ᱜᱮ᱾ ᱪᱚᱞᱚ, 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 ᱪᱚᱞᱚ᱾ ᱦᱳᱭ, ᱪᱚ᱾ ᱮᱱᱟ ᱩᱱᱟᱹᱜ ᱢᱟᱨᱟᱝ ᱮᱢ ᱵᱷᱩᱞᱟ ᱥᱮ ᱩᱱᱟᱹᱜ ᱢᱟᱨᱟᱝ ᱮᱢ ᱵᱷᱩᱞᱟ? ᱢᱟᱥᱮ, ᱪᱮᱫ ᱠᱚ ᱢᱮᱱᱟ, ᱟᱹᱛᱩ ᱦᱚᱲ ᱵᱟᱠᱚ ᱢᱮᱱᱟ? ᱮᱱᱟ ᱢᱟᱹᱭ, ᱱᱚᱰᱮ ᱪᱮᱫ ᱮᱢ ᱪᱤᱠᱟᱹᱭᱟ ᱱᱟ? ᱪᱮᱫ ᱮᱢ ᱪᱤᱠᱟᱹᱭᱟ ᱱᱚᱰᱮ? ᱪᱮᱫ ᱪᱤᱠᱟᱹᱭᱮᱱᱟ ᱱᱟ? ᱪᱮᱫ ᱪᱤᱠᱟᱹᱭᱮᱱᱟ? ᱮᱱᱟ ᱟᱢ ᱫᱚ ᱵᱟᱢ ᱵᱟᱲᱟᱭᱟ, ᱵᱟᱹᱫᱽ ᱨᱮ ᱪᱮᱫ ᱮᱢ ᱪᱤᱠᱟᱹᱭᱮᱫ ᱛᱟᱦᱮᱸ ᱮᱱᱟ? ᱪᱮᱫ ᱮᱢ ᱪᱤᱠᱟᱹᱭᱮᱫ ᱛᱟᱦᱮᱸ? ᱵᱟᱹᱫᱽ ᱨᱮ? ᱦᱳᱭ᱾ ᱟᱨ ᱮᱱᱟᱝ ᱠᱷᱚᱱ ᱠᱚ ᱦᱚᱦᱚᱣᱟᱢ ᱠᱟᱱ ᱫᱚ, ᱟᱫᱚ ᱪᱮᱫᱟᱜ ᱵᱟᱢ ᱪᱟᱞᱟᱜ ᱠᱟᱱᱟ? ᱡᱟᱦᱟᱱᱟᱜ ᱜᱮ ᱱᱟ ᱪᱤᱠᱟᱹᱭᱮᱱᱟ, ᱟᱫᱚ ᱵᱟᱹᱫᱽ ᱨᱮᱫᱚ ᱵᱟᱹᱧ ᱠᱟᱹᱢᱤᱭᱟ ᱵᱟᱝ ᱱᱟ᱾ ᱮᱱᱟ ᱟᱢ ᱵᱟᱹᱫᱽ ᱨᱮᱢ ᱥᱤᱭᱳᱜᱼᱟ ᱵᱟᱝ ᱱᱟ? ᱦᱮᱸ? ᱟᱨ ᱧᱮᱞ ᱢᱮ ᱛᱤᱱᱟᱹᱜ ᱪᱚᱨᱚᱠ ᱱᱚᱰᱮ ᱦᱮᱡ ᱠᱟᱛᱮ ᱟᱨᱦᱚᱸ ᱛᱚᱲᱟ ᱤᱫᱤ ᱞᱟᱹᱜᱤᱫ, ᱦᱮᱸ? ᱤᱨᱤᱞᱤᱧ ᱠᱚᱲᱟ ᱫᱚᱢ ᱞᱟᱜᱟ ᱠᱮᱫ ᱛᱮ ᱟᱢ ᱫᱚ ᱵᱟᱹᱫᱽ ᱨᱮᱢ ᱥᱤᱭᱳᱜ ᱠᱟᱱᱟ᱾ ᱪᱚᱞᱚ, ᱚᱸᱰᱮ ᱠᱚ ᱦᱚᱦᱚ ᱠᱟᱜᱼᱟ, ᱪᱚᱞᱚ᱾ ᱵᱟᱹᱧ ᱥᱮᱱᱚᱜᱼᱟ ᱱᱟ, ᱤᱧ ᱫᱚ ᱵᱟᱹᱧ ᱥᱮᱱᱚᱜᱼᱟ᱾ ᱪᱮᱫᱟᱜ ᱵᱟᱢ ᱥᱮᱱᱚᱜᱼᱟ? ᱤᱧ ᱫᱚ ᱠᱟᱹᱢᱤ ᱢᱮᱱᱟᱜ ᱛᱤᱧᱟᱹ, ᱤᱧ ᱫᱚ ᱠᱟᱹᱢᱤ ᱢᱮᱱᱟᱜ ᱛᱤᱧᱟᱹ, ᱠᱟᱹᱢᱤ ᱢᱮᱱᱟᱜ ᱛᱤᱧᱟᱹ, ᱤᱧ ᱫᱚ ᱠᱟᱹᱢᱤ ᱢᱮᱱᱟᱜ ᱛᱤᱧᱟᱹ, ᱠᱟᱹᱢᱤ ᱢᱮᱱᱟᱜ ᱛᱤᱧᱟᱹ᱾ ᱮᱱᱟ ᱠᱟᱹᱢᱤ ᱢᱮᱱᱟᱜ ᱛᱤᱧᱟᱹ, ᱮᱱᱟ ᱠᱟᱹᱢᱤ ᱢᱮᱱᱟᱜ ᱛᱤᱧᱟᱹ᱾ ᱢᱮᱱᱟᱜ ᱛᱤᱧ ᱫᱚ ᱤᱧᱟᱹᱜ ᱫᱚ᱾ ᱪᱮᱫ ᱠᱷᱟᱹᱛᱤᱨ? ᱟᱢ ᱫᱚᱢ ᱥᱟᱯᱳᱨᱴ ᱠᱟᱱᱟ ᱥᱮ ᱪᱮᱫ? ᱫᱚᱦᱚᱭᱟ᱾ ᱚᱱᱟ ᱠᱟᱛᱷᱟ ᱫᱚ ᱵᱟᱝ, ᱚᱱᱟ ᱫᱚ ᱛᱩᱞ ᱠᱟᱛᱮ ᱯᱮ ᱤᱫᱤᱭᱮᱭᱟ ᱥᱮ? ᱟᱫᱚ ᱵᱟᱭ ᱪᱟᱞᱟᱜ ᱠᱟᱱ ᱫᱚ ᱪᱮᱫ ᱞᱮᱠᱟᱛᱮ ᱛᱩᱞ ᱠᱟᱛᱮ ᱵᱟᱢ ᱤᱫᱤᱭᱟ? ᱮᱱᱟ ᱠᱟᱹᱢᱤ ᱢᱮᱱᱟᱜ ᱛᱤᱧᱟ, ᱤᱧ ᱫᱚ ᱡᱚᱢᱟᱜ ᱚᱠᱟᱨᱤᱧ ᱧᱟᱢᱟ? ᱪᱮᱫ ᱠᱟᱹᱢᱤ ᱨᱮ? ᱪᱮᱫ ᱠᱟᱹᱢᱤ ᱨᱮ? ᱱᱚᱣᱟ ᱠᱚ ᱨᱚᱦᱚᱭ ᱦᱩᱭᱩᱜᱼᱟ ᱤᱫᱤ ᱠᱟᱛᱮ᱾ ᱨᱚᱦᱚᱭ ᱦᱩᱭᱩᱜᱼᱟ᱾ ᱟᱸᱡᱚᱢ ᱢᱮ ᱫᱟᱹᱭ, ᱤᱧ ᱵᱟᱰᱟᱭᱟ ᱫᱟᱹᱭ ᱵᱷᱩᱞ ᱟᱠᱟᱫᱼᱟ᱾ ᱮᱱᱟ ᱚᱱᱟ ᱢᱮᱱᱛᱮ ᱟᱫᱚᱢ ᱵᱤᱪᱟᱹᱨᱟᱭᱟ ᱥᱮ? ᱮᱱᱟ ᱟᱵᱚ ᱜᱮ ᱥᱮ ᱟᱹᱛᱩ ᱦᱚᱲ ᱫᱚᱠᱚ ᱟᱲᱟᱜ ᱮᱭᱟ ᱵᱟ? ᱦᱮᱸ? ᱟᱲᱟᱜ ᱮᱭᱟ ᱠᱚ ᱟᱹᱛᱩ ᱦᱚᱲ ᱫᱚ᱾ ᱟᱹᱛᱩ ᱦᱚᱲ ᱫᱚ ᱤᱱᱠᱟᱹ ᱛᱮᱫᱚ ᱵᱟᱠᱚ ᱟᱲᱟᱜ ᱮᱭᱟ ᱱᱩᱭ ᱫᱚ᱾ ᱟᱫᱚ ᱚᱱᱟ ᱠᱷᱟᱹᱛᱤᱨ ᱜᱮ ᱵᱟᱭ ᱪᱟᱞᱟᱜ ᱠᱟᱱ ᱠᱷᱟᱹᱛᱤᱨ ᱛᱩᱞ ᱠᱟᱛᱮ ᱞᱮ ᱤᱫᱤᱭᱮ ᱠᱟᱱᱟ᱾ ᱱᱩᱭ ᱠᱷᱟᱹᱛᱤᱨ ᱜᱮ ᱥᱮᱨᱢᱟ ᱠᱷᱚᱱ ᱫᱟᱜ ᱦᱚᱸ ᱵᱟᱭ ᱫᱟᱜ᱾ ᱟᱨ ᱤᱧ ᱠᱷᱟᱹᱛᱤᱨ ᱜᱮ ᱵᱟᱭ ᱫᱟᱜᱮᱜᱼᱟ, ᱩᱱᱤ ᱥᱟᱞᱟᱜ ᱯᱮ ᱨᱚᱯᱚᱲ ᱞᱮᱱᱟ ᱵᱟᱝ? ᱮᱱᱟ ᱫᱟᱹᱭ, ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ ᱥᱮ? ᱮᱱᱟ ᱵᱟᱹᱭ ᱵᱟᱹᱭ ᱛᱮ᱾ ᱮᱱᱟ ᱢᱟᱹᱭ, ᱵᱷᱩᱞ ᱢᱟᱭ ᱵᱷᱩᱞ ᱠᱟᱜ ᱨᱮᱦᱚᱸ ᱢᱚᱪᱟᱭ᱾ ᱪᱟᱞᱟᱜ ᱢᱮ, ᱢᱚᱬᱮ ᱦᱚᱲ ᱪᱮᱫ ᱠᱟ ᱠᱚ ᱵᱟᱝ? ᱮᱱᱟ ᱠᱟᱹᱢᱤ ᱢᱮ᱾ ᱮᱱᱟ, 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 ᱟᱞᱚᱯᱮ ᱤᱫᱤᱭᱟ ᱱᱟ᱾ ᱵᱟᱠᱚ ᱦᱤᱡᱩᱜ ᱠᱟᱱ ᱫᱚ᱾ ᱵᱟᱠᱚ ᱦᱤᱡᱩᱜ ᱠᱟᱱ ᱫᱚ᱾ ᱮᱱᱟ, ᱪᱤᱠᱟᱹᱧ ᱠᱟᱱᱟ, ᱪᱤᱠᱟᱹᱧ ᱠᱟᱱᱟ ᱯᱮ ᱱᱚᱝᱠᱟ ᱫᱚ? ᱱᱚᱝᱠᱟ ᱫᱚᱯᱮ ᱪᱤᱠᱟᱹᱧ ᱠᱟᱱᱟ, ᱦᱮᱸ ᱱᱟ? ᱵᱟᱯᱮ ᱧᱮᱧᱮᱞ ᱠᱟᱱᱟ, ᱮᱱᱟ ᱯᱮ ᱴᱷᱮᱞᱟᱧ ᱠᱟᱱᱟ, ᱦᱚᱧᱦᱟᱨᱤᱧ ᱴᱷᱮᱡ ᱯᱮ ᱦᱟᱹᱲᱩᱵ ᱦᱚᱪᱚᱧ ᱠᱟᱱ ᱛᱟᱦᱮᱸᱫ᱾ ᱟᱨ ᱴᱷᱮᱞᱟᱣᱮᱫ ᱵᱮᱱᱟ ᱠᱚ ᱥᱮ? ᱟᱪᱪᱷᱟ, ᱟᱹᱵᱤᱱ ᱫᱚ ᱵᱟᱹᱦᱩ ᱵᱤᱱ ᱧᱮᱧᱮᱞ ᱠᱟᱱᱟ ᱥᱮ ᱵᱟᱝ? ᱟᱫᱚ? ᱟᱹᱞᱤᱧ ᱫᱚ ᱪᱮᱫ ᱞᱤᱧ ᱪᱤᱠᱟᱹᱭᱟ? ᱱᱩᱠᱩ ᱜᱮ ᱠᱷᱟᱹᱞᱤ ᱯᱟᱹᱪᱷᱞᱟᱹ ᱠᱷᱚᱱ ᱠᱚ ᱴᱷᱮᱞᱟᱧ ᱠᱟᱱᱟ᱾ ᱟᱹᱵᱤᱱ ᱫᱚ ᱥᱟᱹᱨᱤ ᱜᱮ ᱞᱟᱡᱟᱣ ᱥᱚᱨᱚᱢ ᱠᱚᱫᱚ ᱵᱟᱹᱱᱩᱜ ᱟᱱ ᱛᱟᱹᱵᱤᱱᱟ᱾ ᱞᱟᱡᱟᱣ ᱥᱚᱨᱚᱢ ᱵᱟᱹᱱᱩᱜ ᱛᱤᱧᱟᱹ᱾ ᱞᱟᱡᱟᱣ ᱥᱚᱨᱚᱢ ᱫᱚ ᱢᱮᱱᱟᱜ ᱛᱟᱭᱟ ᱛᱚᱵᱮ ᱨᱮ ᱥᱮ᱾ ᱧᱮᱞ ᱯᱮ, ᱡᱩᱫᱤ ᱞᱟᱡᱟᱣ ᱛᱟᱦᱮᱸ ᱠᱚᱜ ᱠᱷᱟᱱ, ᱩᱱᱤ ᱵᱟᱹᱫᱽ ᱨᱮ ᱥᱮᱱ ᱠᱟᱛᱮ ᱥᱤ ᱠᱮᱭᱟ? ᱵᱟᱝ, ᱥᱤ ᱠᱮᱭᱟ? ᱠᱷᱟᱹᱞᱤ ᱟᱹᱲᱤᱥ, ᱠᱷᱟᱹᱞᱤ ᱟᱹᱲᱤᱥ ᱜᱮᱢ ᱵᱩᱡᱟ᱾ ᱢᱟᱨᱟᱝᱵᱟ, ᱟᱢ ᱢᱟᱥᱮ ᱢᱟ ᱠᱩᱞᱤ ᱵᱟᱲᱟ ᱛᱮ ᱠᱩᱞᱤᱭᱮᱢ᱾ ᱵᱟᱠᱷᱟᱱ ᱤᱧ ᱵᱤᱨᱚᱠᱛᱚ ᱪᱟᱵᱟᱭᱮᱱᱟ᱾ ᱟᱹᱵᱤᱱ ᱢᱟ ᱦᱮᱱᱟ ᱥᱮᱛᱟᱜ ᱨᱮᱵᱚᱱ ᱨᱚᱯᱚᱲ ᱠᱟᱱ ᱫᱚ, ᱢᱟᱱᱮ ᱟᱹᱛᱩ ᱢᱩᱪᱟᱹᱫ ᱠᱩᱞᱦᱤ, ᱢᱟᱱᱮ ᱠᱩᱞᱦᱤ ᱨᱮᱵᱚᱱ ᱫᱩᱲᱩᱵᱼᱟ, ᱠᱩᱞᱦᱤ ᱢᱩᱪᱟᱹᱫ ᱨᱮ᱾ ᱟᱫᱚ ᱫᱩᱲᱩᱵ ᱢᱟᱵᱚᱱ ᱫᱩᱲᱩᱵᱼᱟ, ᱟᱫᱚ ᱠᱟᱹᱢᱤ ᱠᱚ ᱢᱮᱱᱟᱜᱼᱟ, ᱨᱚᱦᱚᱭ ᱠᱟᱹᱢᱤ ᱟᱹᱣᱨᱤ ᱪᱟᱵᱟᱜᱼᱟ, ᱟᱛᱨᱟ ᱨᱮᱜᱮ ᱢᱮᱱᱟᱜᱼᱟ᱾ ᱨᱚᱦᱚᱭ ᱠᱟᱹᱢᱤ ᱨᱚᱦᱚᱭ ᱵᱚᱦᱚᱜ ᱢᱮ ᱡᱟᱝ ᱢᱮᱱᱟᱜ ᱛᱟᱢᱟ ᱵᱟᱹᱦᱩ, ᱪᱮᱫ ᱠᱚᱛᱮ ᱦᱚᱸᱢ ᱨᱚᱦᱚᱭ ᱦᱚᱪᱚᱧ ᱠᱟᱱᱟ ᱱᱟᱦᱟᱜ᱾ ᱟᱪᱪᱷᱟ, ᱟᱪᱪᱷᱟ, ᱟᱯᱮ ᱛᱤᱱᱟᱹᱜ ᱢᱟᱥᱮ ᱞᱟᱹᱭ ᱛᱟᱵᱚᱱ ᱯᱮ, ᱚᱠᱚᱭ ᱠᱚ ᱪᱮᱫ ᱯᱮ ᱧᱮᱞ ᱠᱟᱫᱟ? ᱤᱧᱤᱧ ᱧᱮᱞ ᱠᱟᱫᱮᱭᱟ᱾ ᱢᱟᱥᱮ ᱟᱢ ᱤᱧᱤᱧ ᱧᱮᱞ ᱠᱟᱫᱮᱭᱟ, ᱚᱸᱰᱮ ᱵᱟᱹᱫᱽ ᱨᱮ ᱥᱤᱭᱳᱜ ᱠᱟᱱ ᱛᱟᱦᱮᱸᱫ᱾ ᱪᱮᱫ ᱯᱮ ᱧᱮᱞ ᱠᱟᱫᱮᱭᱟ? ᱮ ᱦᱚᱯᱚᱱ ᱵᱟ᱾ ᱤᱧᱟᱹᱜ ᱢᱮᱫ ᱛᱤᱧ ᱧᱮᱞ ᱠᱟᱫᱮᱭᱟ᱾ ᱫᱩᱲᱩᱵ ᱦᱚᱪᱚᱭ ᱵᱤᱱ, ᱫᱩᱲᱩᱵ ᱦᱚᱪᱚᱭ ᱵᱤᱱ᱾ ᱢᱟ ᱵᱟᱹᱦᱩ, ᱫᱩᱲᱩᱵ, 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 ᱫᱩᱲᱩᱵ ᱵᱤᱱ᱾ ᱛᱤᱸᱜᱩ ᱜᱚᱫ ᱟᱠᱟᱱᱟ, ᱫᱩᱲᱩᱵ ᱢᱮ ᱞᱚᱜᱚᱱ᱾ ᱱᱚᱸᱰᱮ ᱵᱟᱝ, ᱱᱚᱸᱰᱮ ᱜᱤᱧ ᱫᱩᱲᱩᱵ ᱩᱛᱟᱹᱨ ᱮᱱᱟ᱾ ᱵᱮᱥ ᱴᱷᱤᱠ ᱫᱩᱲᱩᱵ ᱢᱮ᱾ ᱦᱳᱭ, ᱴᱷᱤᱠ ᱠᱟᱱᱟ᱾ ᱫᱩᱲᱩᱵ ᱮᱱᱟ, ᱴᱷᱤᱠ᱾ ᱟᱢ ᱵᱟᱹᱵᱩ, ᱢᱟᱥᱮ ᱟᱢ ᱪᱮᱫ ᱮᱢ ᱞᱟᱹᱭᱮᱫ ᱛᱟᱦᱮᱸᱫ, ᱪᱮᱫ ᱮᱢ ᱧᱮᱞ ᱞᱮᱫᱮᱭᱟ? ᱦᱳᱭ, ᱤᱧᱟᱹᱜ ᱢᱮᱫ ᱛᱤᱧ ᱧᱮᱞ ᱠᱟᱫᱮᱭᱟ, ᱚᱸᱰᱮ ᱥᱤᱭᱳᱜ ᱠᱟᱱ ᱛᱟᱦᱮᱸᱫ ᱵᱟᱹᱫᱽ ᱨᱮ᱾ ᱵᱟᱹᱫᱽ ᱨᱮ ᱥᱤᱭᱳᱜ ᱠᱟᱱ ᱛᱟᱦᱮᱸᱫ? ᱦᱳᱭ᱾ ᱟᱫᱚ ᱟᱹᱵᱤᱱ ᱫᱚ ᱵᱟᱹᱵᱩ? ᱢᱟᱨᱟᱝᱵᱟ, ᱪᱮᱫ ᱮᱢ ᱢᱮᱱᱟ, ᱠᱷᱟᱹᱞᱤ ᱱᱩᱭ ᱵᱟᱹᱦᱩᱣᱟᱜ ᱠᱟᱛᱷᱟ ᱢᱟ ᱤᱧ ᱢᱟ ᱠᱷᱟᱹᱞᱤ ᱧᱮᱞ ᱛᱮᱢᱟ ᱟᱹᱲᱤᱥ ᱜᱤᱧ ᱵᱩᱡᱷᱟᱹᱣ ᱠᱮᱭᱟ᱾ ᱡᱚᱲᱟᱣ ᱰᱟᱹᱝᱨᱤ ᱞᱟᱜᱟ ᱤᱫᱤ ᱠᱮᱫ ᱠᱤᱱ ᱫᱚ ᱡᱚᱲᱟᱣ ᱠᱮᱫ ᱠᱤᱱᱟᱭ᱾ ᱡᱚᱲᱟᱣ ᱠᱮᱫ ᱠᱤᱱᱟᱭ᱾ ᱟᱨᱟᱬᱮ ᱡᱚᱲᱟᱣ ᱟᱠᱟᱫ᱾ ᱢᱮᱫ ᱛᱮ ᱵᱤᱱ ᱧᱮᱞ ᱟᱠᱟᱫ? ᱤᱧ ᱧᱮᱞ ᱟᱠᱟᱫᱟᱹᱧ, ᱢᱮᱫ ᱯᱮᱨᱮᱡ ᱧᱮᱞ ᱟᱠᱟᱫᱟ, ᱦᱟᱱᱟ ᱜᱟᱰᱟ ᱫᱷᱟᱨᱮ ᱵᱟᱹᱫᱽ ᱨᱮ᱾ ᱟᱢ ᱟᱹᱰᱤ ᱟᱹᱲᱤᱥ ᱵᱤᱱ ᱵᱩᱡᱷᱟᱹᱣᱮᱫᱼᱟ᱾ ᱪᱮᱫ? ᱟᱨᱚ ᱵᱤᱱ ᱢᱚᱪᱟᱭᱟ ᱵᱟᱹᱦᱩ ᱵᱟ? ᱟᱢ ᱞᱟᱹᱭ ᱢᱮᱥᱮ ᱵᱟᱹᱵᱩ, ᱟᱢ ᱪᱮᱫ ᱮᱢ ᱧᱮᱞ ᱟᱠᱟᱫᱟ? ᱮ ᱢᱟᱨᱟᱝᱵᱟ, ᱤᱧ ᱫᱚ ᱚᱱᱮ ᱜᱟᱰᱟ ᱛᱩᱯᱩᱱᱤᱧ ᱪᱟᱞᱟᱣ ᱞᱮᱱᱟ᱾ ᱜᱟᱰᱟ ᱛᱩᱯᱩᱱ ᱠᱷᱚᱱ ᱨᱩᱣᱟᱹᱲᱚᱜ ᱥᱚᱢᱚᱭ ᱧᱮᱞᱮ ᱠᱟᱱᱟ ᱟᱬᱜᱚᱢᱮᱜᱼᱟ ᱵᱟᱲᱟᱭᱟᱢ᱾ ᱟᱫᱚᱧ ᱞᱟᱹᱭᱮᱜᱼᱟ, ᱱᱩᱭ ᱫᱚ ᱚᱠᱟ ᱞᱮᱠᱟ ᱠᱟᱱᱟ ᱟᱬᱜᱚᱢᱮᱜᱼᱟ, ᱪᱮᱫ ᱞᱮᱠᱟ ᱠᱟᱛᱷᱟ? ᱟᱬᱜᱚᱢ ᱠᱮᱜ ᱟᱹᱧ, ᱦᱳᱭ, ᱤᱧ ᱟᱬᱜᱚᱢ ᱠᱮᱜᱼᱟ᱾ ᱟᱫᱚ ᱡᱚᱢᱟᱜ ᱵᱟᱹᱧ ᱧᱟᱢᱮᱫ ᱫᱚ ᱵᱟᱹᱧ ᱟᱬᱜᱚᱢᱟ? ᱟᱹᱞᱤᱧ ᱚᱠᱚᱭ ᱞᱤᱧ ᱠᱩᱞᱤ ᱠᱚᱣᱟ, ᱩᱱᱠᱩ ᱠᱚ ᱞᱟᱹᱭ ᱯᱩᱨᱟᱹᱣ ᱞᱮᱜᱮ᱾ ᱟᱨᱦᱚᱸᱧ ᱫᱩᱲᱩᱵᱼᱟ᱾ ᱟᱹᱵᱤᱱ ᱛᱤᱱ ᱡᱚᱦᱚᱜ ᱞᱤᱧ ᱠᱩᱞᱤ ᱵᱤᱱᱟ, ᱩᱱ ᱡᱚᱦᱚᱜ ᱞᱟᱹᱭ ᱵᱤᱱ᱾ ᱟᱪᱪᱷᱟ, ᱢᱟᱥᱮ ᱵᱟᱹᱦᱩ, ᱟᱹᱵᱤᱱ ᱞᱟᱹᱭ ᱵᱤᱱ, ᱟᱹᱵᱤᱱ ᱪᱮᱫ ᱵᱤᱱ ᱧᱮᱞ ᱟᱠᱟᱫᱟ? ᱦᱚᱯᱚᱱ ᱵᱟ, ᱟᱹᱞᱤᱧ ᱫᱚ ᱵᱟᱹᱞᱤᱧ ᱧᱮᱞ ᱟᱠᱟᱫᱮᱭᱟ, ᱦᱚᱲᱟᱜ ᱢᱚᱪᱟ ᱠᱷᱚᱱ ᱜᱮᱞᱤᱧ ᱟᱸᱡᱚᱢ᱾ ᱪᱮᱫ ᱚᱱᱠᱟᱢ ᱠᱚᱭᱚᱜ ᱠᱟᱱᱟ? ᱪᱮᱫ ᱱᱟ? ᱪᱮᱫ ᱱᱟ? ᱦᱚᱲᱟᱜ ᱢᱚᱪᱟ ᱠᱷᱚᱱᱮᱢ ᱟᱸᱡᱚᱢ ᱠᱟᱜ ᱵᱚᱱᱟ, ᱚᱱᱟ ᱠᱷᱟᱹᱛᱤᱨ ᱮᱱᱟᱝ ᱨᱮ ᱪᱟᱞᱟᱣ ᱠᱟᱛᱮ ᱟᱢ ᱜᱮ ᱢᱟᱲᱟᱝ ᱜᱚᱫ ᱟᱠᱟᱱᱟᱢ, ᱠᱷᱟᱹᱞᱤᱢ ᱛᱩᱞ ᱟᱹᱜᱩᱧ ᱠᱟᱱᱟ, ᱡᱮᱢᱚᱱ ᱟᱢ ᱜᱮᱢ ᱧᱮᱞ ᱠᱟᱫᱤᱧᱟ, ᱢᱮᱫ ᱠᱚ ᱵᱟᱝ ᱴᱷᱩᱜ ᱠᱟᱱ ᱛᱟᱢᱟ᱾ ᱵᱟᱹᱦᱩ, ᱟᱸᱡᱚᱢ ᱯᱮ, ᱱᱩᱠᱩ ᱵᱟᱹᱦᱩ ᱫᱚ᱾ ᱢᱮᱫ ᱠᱚ ᱴᱷᱩᱜ ᱟᱹᱨᱤ ᱢᱮᱛᱟᱹᱧ ᱠᱟᱱ ᱫᱚ᱾ ᱴᱷᱩᱜ ᱛᱟᱢᱟ ᱱᱟ᱾ ᱜᱟᱹᱞᱛᱤ ᱟᱠᱟᱫ ᱢᱮᱱᱟ, ᱟᱨᱦᱚᱸᱢ ᱦᱩᱨᱤᱭᱮᱜᱼᱟ ᱟᱢ ᱫᱚ᱾ ᱦᱮᱸ ᱵᱟᱹᱦᱩ᱾ ᱵᱟᱭ ᱧᱮᱞ ᱠᱟᱜᱼᱟᱭ ᱠᱷᱟᱹᱞᱤ ᱦᱚᱲᱟᱜ ᱢᱚᱪᱟ ᱠᱷᱚᱱ᱾ ᱦᱮᱸ ᱵᱟᱹᱦᱩ᱾ ᱱᱟᱯᱟᱭ ᱟᱫᱚ ᱛᱟᱞᱟ ᱵᱟᱹᱫᱽ ᱨᱮᱵᱤᱱ ᱥᱤᱭᱳᱜ ᱠᱟᱱᱟ ᱵᱤᱭᱚᱞ ᱵᱚᱭᱚᱞ ᱵᱟ᱾ ᱦᱚᱯᱚᱱ ᱵᱟ, ᱟᱸᱡᱚᱢ ᱵᱤᱱ, ᱵᱤᱭᱚᱞ ᱵᱚᱭᱚᱞ ᱫᱚ ᱵᱟᱝᱟ᱾ ᱤᱧ ᱫᱚ ᱥᱤ ᱫᱚ ᱱᱚᱝᱠᱟ ᱜᱤᱧ ᱥᱤᱭᱮᱫ ᱛᱟᱦᱮᱸᱜᱼᱟ, ᱢᱮᱱᱠᱷᱟᱱ ᱦᱚᱭ ᱛᱮᱜᱮ, ᱦᱚᱭ ᱛᱮᱜᱮ ᱠᱟᱹᱴᱤᱡ ᱰᱟᱸᱰᱟ ᱛᱮᱫ ᱱᱚᱝᱠᱟ ᱦᱤᱞᱟᱹᱜ ᱠᱟᱱ ᱛᱟᱦᱮᱸᱫ ᱛᱤᱧᱟᱹ᱾ ᱢᱟᱨᱟᱝᱵᱟ, ᱪᱮᱫ ᱢᱟᱥᱮ ᱢᱮᱨᱚᱢ ᱠᱟᱹᱴᱤᱡ ᱩᱪᱟᱹᱲ ᱦᱚᱴᱚ ᱟᱭᱟ᱾ ᱚᱸᱰᱮ ᱢᱤᱫ ᱜᱷᱟᱹᱲᱤᱡ ᱤᱧ ᱦᱤᱡᱩᱜᱼᱟ, ᱠᱷᱟᱹᱞᱤ ᱩᱪᱟᱹᱲ ᱦᱚᱴᱚ ᱟᱭᱟᱧ, ᱦᱤᱡᱩᱜ ᱟᱹᱧ᱾ ᱦᱚᱸ, ᱫᱩ, ᱫᱩ, ᱛᱚᱵᱮ ᱞᱚᱜᱚᱱ ᱪᱟᱞᱟᱜ ᱛᱮ ᱞᱚᱜᱚᱱ ᱦᱤᱡᱩᱜ ᱢᱮ᱾ ᱴᱷᱤᱠ ᱜᱮᱭᱟ᱾ ᱟᱫᱚ ᱛᱤᱱᱟᱹᱜ ᱡᱳᱨᱮ ᱦᱚᱭ ᱞᱮᱫ ᱛᱮ? ᱮᱱᱟ ᱛᱤᱱᱟᱹᱜ ᱡᱳᱨᱮ ᱦᱚᱭ ᱞᱮᱜᱼᱟ? ᱮᱱᱟ ᱦᱚᱭ ᱫᱚ ᱯᱟᱞᱮ ᱦᱚᱭ ᱞᱮᱫ ᱜᱮᱭᱟ, ᱚᱱᱟ ᱠᱷᱟᱹᱛᱤᱨ ᱛᱮᱜᱮ ᱥᱟᱭᱟ ᱢᱟ ᱚᱴᱟᱝ ᱟᱠᱟᱱ ᱛᱤᱧ᱾ ᱟᱫᱚ ᱦᱚᱨᱚᱜ ᱠᱟᱜ ᱟᱢ ᱥᱮ ᱵᱟᱝ? ᱮᱱᱟ ᱦᱟᱯᱮ ᱥᱮ ᱟᱞᱚᱢ ᱞᱟᱹᱭ ᱩᱰᱩᱠᱤᱧᱟ, ᱱᱚᱰᱮ ᱦᱚᱧᱦᱟᱨ ᱠᱚ ᱦᱮᱱᱟᱜ ᱠᱚᱫᱚ ᱞᱟᱡᱟ ᱯᱟᱲᱟᱣ ᱠᱤᱧᱟ ᱵᱟᱠᱷᱟᱱ᱾ ᱮᱱᱟ ᱫᱟᱹᱭ, ᱦᱚᱭ ᱛᱮ ᱰᱟᱸᱰᱟ ᱦᱤᱞᱟᱹᱜ ᱜᱮᱭᱟ᱾ ᱮᱱᱟ ᱦᱮᱸ ᱪᱚ ᱯᱟᱪᱮ ᱡᱳᱨ ᱜᱮ ᱦᱚᱭ ᱞᱮᱫ ᱛᱟᱦᱮᱸᱫ, ᱚᱱᱟ ᱛᱮᱜᱮ ᱰᱟᱸᱰᱟ ᱫᱚ ᱦᱤᱞᱟᱹᱣ ᱟᱠᱟᱱ ᱛᱟᱭᱟ᱾ ᱮᱱᱟ ᱦᱳᱭ ᱛᱟᱦᱞᱮ ᱠᱷᱟᱱ, ᱚᱱᱟ ᱛᱮᱜᱮ ᱟᱞᱮᱭᱟᱜ ᱰᱩᱢ ᱫᱚ ᱤᱬᱤᱡ ᱟᱠᱟᱱ ᱛᱟᱞᱮᱭᱟ᱾ ᱮᱱᱟ ᱦᱚᱭ ᱛᱮᱜᱮ ᱰᱩᱢ ᱤᱬᱤᱡ ᱮᱱ ᱛᱟᱯᱮᱭᱟ? ᱦᱳᱭ ᱯᱟᱨᱟ᱾ ᱦᱳᱭ ᱱᱟ, ᱰᱩᱢ ᱨᱮᱫᱚ ᱯᱟᱛᱮ ᱦᱚᱭ ᱵᱚᱞᱚᱜ ᱛᱮ ᱤᱬᱤᱡ ᱮᱱᱟ᱾ ᱦᱮᱸ ᱵᱟᱹᱦᱩ᱾ ᱦᱮᱸ? ᱟᱫᱚ ᱱᱚᱜᱼᱚ ᱱᱚᱝᱠᱟ ᱢᱟᱱᱮ ᱵᱷᱩᱞ ᱢᱟᱵᱤᱱ ᱵᱷᱩᱞ ᱦᱩᱭ ᱠᱟᱜᱼᱟ᱾ ᱦᱮᱸ᱾ ᱟᱫᱚ ᱢᱟ ᱱᱤᱛᱚᱜ ᱟᱫᱚ ᱱᱚᱣᱟ ᱨᱮᱱᱟᱜ ᱢᱟᱵᱤᱱ ᱵᱟᱲᱟᱭ ᱜᱮ, 10,000 ᱴᱟᱠᱟ ᱢᱟ ᱯᱟᱴᱮᱫ ᱩᱰᱩᱠ ᱵᱤᱱ ᱟᱫᱚ᱾ ᱩᱱᱟᱹᱜ ᱰᱷᱮᱨ? ᱟᱫᱚ ᱩᱱᱟᱹᱜ ᱜᱮ ᱮᱢ ᱦᱩᱭᱩᱜᱼᱟ᱾ ᱢᱟᱨᱟᱝᱵᱟ? ᱦᱚᱸ᱾ ᱠᱷᱟᱹᱞᱤ 10,000 ᱴᱟᱠᱟ ᱥᱩᱢᱩᱝ? ᱮ ᱵᱟᱹᱵᱩ, ᱭᱟ ᱵᱟᱝᱟ, ᱚᱱᱟ ᱫᱚ ᱡᱩᱨᱤᱢᱟᱱᱟ ᱛᱮᱫ ᱤᱧ ᱞᱟᱹᱭ ᱠᱮᱜᱼᱟ᱾ ᱭᱟ, ᱚᱱᱟ ᱚᱠᱟ ᱱᱟᱦᱟᱜ ᱵᱚᱱ, ᱚᱱᱟ ᱨᱮ ᱚᱠᱟ ᱢᱮᱱᱟᱜ ᱫᱚ, ᱟᱵᱚ ᱢᱟ, ᱟᱵᱚ ᱱᱚᱣᱟ ᱵᱚᱸᱜᱟ ᱫᱷᱟᱨ ᱫᱚ ᱚᱠᱚᱭ ᱮᱢᱚᱜᱼᱟ? ᱭᱟ, ᱦᱳᱭ, ᱚᱱᱟ ᱠᱚ, ᱚᱱᱟ ᱫᱚ ᱵᱚᱸᱜᱟ ᱫᱷᱟᱨ ᱢᱮᱱᱟᱜᱼᱟ᱾ ᱵᱚᱸᱜᱟ ᱫᱷᱟᱨ, ᱦᱚᱸ᱾ ᱯᱮᱭᱟ ᱥᱤᱢ, ᱦᱳᱭ᱾ ᱢᱤᱫ ᱠᱷᱟᱞᱟ ᱦᱚᱞᱚᱝ, ᱦᱚᱞᱚᱝ᱾ ᱟᱫᱣᱟ ᱪᱟᱣᱞᱮ, ᱦᱳᱭ᱾ ᱢᱤᱫ ᱴᱩᱠᱩᱡ ᱦᱟᱺᱰᱤ᱾ ᱚᱱᱟ ᱫᱚ ᱠᱚᱢᱯᱟᱞᱥᱚᱨᱤ, ᱚᱱᱟ ᱫᱚ ᱢᱮᱱᱟᱜᱼᱟ᱾ ᱚᱱᱟ ᱠᱚ ᱢᱮᱱᱟᱜᱼᱟ᱾ ᱦᱳᱭ᱾ ᱡᱚᱛᱚᱱᱟᱜ ᱮᱢ ᱦᱩᱭᱩᱜᱼᱟ᱾ ᱚᱱᱟ ᱫᱚ ᱵᱚᱸᱜᱟ ᱫᱷᱟᱨ ᱮᱢ ᱦᱩᱭᱩᱜᱼᱟ᱾ ᱦᱚᱸ᱾ ᱟᱫᱚ ᱪᱮᱫ ᱤᱱᱠᱟᱹ ᱯᱷᱟᱞᱛᱩᱢ ᱵᱩᱡᱷᱟᱹᱣ? ᱮᱱᱟ ᱫᱟᱹᱭ, ᱦᱮᱸ? ᱛᱤᱱᱟᱹᱜ ᱤᱧ ᱥᱟᱯᱳᱨᱴ ᱮᱫ ᱢᱮᱭᱟ, ᱟᱢ ᱫᱚ ᱤᱧᱟᱹᱜ ᱵᱚᱦᱚᱜ ᱜᱮᱢ ᱛᱤᱨᱩᱵ ᱦᱚᱪᱚᱭᱮᱫᱼᱟ᱾ ᱩᱱᱟᱹᱜ ᱰᱷᱮᱨ ᱮᱢ ᱦᱩᱭᱩᱜᱼᱟ, ᱤᱧ ᱜᱮ ᱡᱚᱛᱚᱧ ᱮᱢᱚᱜᱼᱟ᱾ ᱟᱫᱚ ᱵᱷᱩᱞ ᱮᱫᱟ ᱫᱚ᱾ ᱤᱧᱟᱹᱜ ᱵᱷᱩᱞ ᱜᱮᱯᱮ ᱧᱟᱢᱮᱫᱼᱟ᱾ ᱚᱱᱟ ᱫᱚ ᱮᱢ ᱦᱩᱭᱩᱜ ᱛᱟᱢᱟ᱾ ᱵᱟᱝᱟ᱾ ᱪᱷᱮᱸᱰᱟ ᱦᱚᱯᱚᱱ ᱨᱮ ᱪᱷᱟᱹᱛᱤᱠ ᱠᱚᱲᱟ ᱨᱮ ᱡᱟᱶᱟᱭ ᱫᱚ ᱩᱱᱤ ᱛᱤᱱᱟᱹᱜ ᱯᱮ ᱢᱩᱡᱽᱨᱤ ᱞᱮᱫᱮ? ᱚᱱᱟ ᱠᱚᱫᱚ ᱚᱱᱟ ᱢᱟᱨᱟᱝ ᱠᱟᱛᱷᱟ ᱠᱚᱫᱚ ᱟᱞᱚᱵᱤᱱ ᱞᱟᱹᱭᱟ᱾ ᱚᱱᱟ ᱠᱚᱨᱮ ᱫᱚ ᱡᱩᱨᱤᱢᱟᱱᱟ ᱵᱟᱝ᱾ ᱦᱟᱯᱮ, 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 ᱢᱟᱨᱟᱝ ᱵᱟ, ᱦᱟᱯᱮ, ᱦᱟᱯᱮ, ᱛᱷᱤᱨᱚᱜ ᱯᱮ, ᱦᱟᱯᱮ᱾ ᱦᱮᱸ᱾ ᱱᱩᱭ ᱵᱟᱹᱦᱩᱣᱟᱜ ᱫᱚ ᱟᱹᱰᱤ ᱜᱟᱱ ᱵᱷᱩᱞ ᱢᱮᱱᱟᱜᱼᱟ᱾ ᱪᱮᱫ ᱵᱷᱩᱞ? ᱟᱹᱵᱤᱱᱟᱜ? ᱦᱮᱸ᱾ ᱟᱪᱪᱷᱟ, ᱵᱚᱠᱚᱧ ᱢᱟ ᱪᱟᱞᱟᱣ ᱟᱠᱟᱱᱟ ᱵᱟᱦᱨᱮ ᱫᱤᱥᱚᱢ᱾ ᱦᱮᱸ᱾ ᱟᱹᱵᱤᱱᱟᱜ ᱢᱟ ᱪᱮᱫ ᱦᱚᱸ ᱵᱟᱝ ᱦᱩᱭ ᱪᱷᱤᱸᱰᱟᱹᱣ ᱟᱠᱟᱱᱟ᱾ ᱦᱮᱸ᱾ ᱟᱹᱵᱤᱱ ᱫᱚ ᱚᱠᱟ ᱦᱤᱥᱟᱹᱵ ᱛᱮ ᱥᱟᱠᱚᱢ ᱠᱚᱫᱚ ᱵᱤᱱ ᱛᱩᱫ ᱟᱠᱟᱫᱼᱟ ᱟᱹᱵᱤᱱ ᱫᱚ? ᱦᱳᱭ, ᱢᱟ, ᱞᱟᱹᱭ ᱢᱮ, ᱢᱟ᱾ ᱵᱟᱦᱨᱮ ᱫᱤᱥᱚᱢ ᱵᱤᱱ ᱵᱟᱲᱟᱭᱟ? ᱦᱟᱯᱮ, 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 ᱱᱚᱣᱟ ᱠᱚᱨᱮ ᱵᱟᱦᱨᱮ ᱫᱤᱥᱚᱢ ᱫᱚ ᱵᱟᱝᱟ, ᱟᱸᱡᱚᱢ ᱯᱮ᱾ ᱩᱱᱤ ᱫᱚ ᱟᱨ ᱢᱤᱫᱴᱟᱝ ᱦᱤᱨᱳ ᱢᱮᱱᱫᱤᱧᱟᱭ᱾ ᱩᱱᱤ ᱫᱚ ᱤᱫᱤ ᱠᱟᱛᱮ ᱛᱮ ᱩᱴᱷᱟᱹᱣ ᱮᱱᱟᱭ ᱵᱟᱦᱨᱮ᱾ ᱩᱱᱤ ᱫᱚ ᱤᱫᱤ ᱠᱟᱛᱮ ᱠᱚᱲᱟ ᱦᱚᱯᱚᱱ ᱫᱚ ᱵᱟᱨᱭᱟ ᱯᱮᱭᱟ ᱠᱚ ᱵᱟᱯᱞᱟ ᱫᱟᱲᱮᱭᱟᱜᱼᱟ᱾ ᱚᱱᱟ ᱫᱚᱠᱚ ᱵᱟᱯᱞᱟ ᱫᱟᱲᱮᱭᱟᱜᱼᱟ᱾ ᱚᱱᱟ ᱠᱷᱟᱹᱛᱤᱨ ᱤᱧ ᱢᱟ ᱡᱚᱛᱚᱧ ᱛᱩᱫ ᱪᱟᱵᱟ ᱠᱟᱜᱼᱟ, ᱪᱤᱞᱤ ᱦᱚᱸ ᱵᱟᱹᱱᱩᱜ ᱠᱚᱣᱟ᱾ ᱚᱱᱟ ᱠᱷᱟᱹᱛᱤᱨ ᱤᱧ ᱜᱤᱧ ᱥᱤᱭᱟ, ᱤᱧ ᱜᱤᱧ ᱪᱚᱸᱫᱟᱭᱟ, ᱤᱧ ᱜᱤᱧ ᱵᱟᱥᱟᱝᱟ, ᱡᱚᱛᱚᱱᱟᱜ ᱤᱧ ᱪᱤᱠᱟᱹᱭᱟ᱾ ᱟᱹᱵᱤᱱ ᱫᱚ ᱪᱮᱫ ᱥᱟᱠᱟᱢ ᱚᱲᱮᱡ ᱫᱚ ᱦᱩᱭ ᱠᱟᱱ ᱛᱟᱹᱵᱤᱱᱟ? ᱦᱟᱯᱮ, ᱱᱩᱭ ᱵᱟᱹᱦᱩ ᱮᱸᱜᱟᱛ ᱨᱟᱹᱜᱤ ᱦᱚᱪᱚᱧ ᱠᱟᱱᱟ ᱱᱟᱦᱟᱜ᱾ ᱵᱟᱹᱵᱤᱱ ᱞᱟᱹᱭ ᱞᱮᱜᱼᱟ, ᱪᱮᱫ ᱦᱚᱸ ᱵᱟᱝ ᱢᱮᱱᱮᱫ ᱛᱟᱦᱮᱸ, ᱱᱚᱝᱠᱟ ᱫᱚ ᱚᱲᱮᱡ ᱟᱹᱵᱤᱱ ᱠᱚᱜᱼᱟ ᱦᱩᱱᱟᱹᱝ᱾ ᱡᱚᱢᱟᱜ ᱯᱮ ᱟᱹᱜᱩᱣᱟᱹᱧ ᱠᱟᱱᱟ ᱵᱟᱝ? ᱡᱚᱢᱟᱜ ᱯᱮ ᱤᱢᱟᱹᱧ ᱠᱟᱱᱟ ᱵᱟᱝ? ᱪᱤᱞᱤ ᱯᱮ ᱢᱚᱱᱮᱧ ᱠᱟᱱᱟ? ᱪᱤᱞᱤ ᱯᱮ ᱢᱚᱱᱮᱧ ᱠᱟᱱᱟ? ᱦᱚᱧᱦᱟᱨ ᱠᱚᱦᱚᱸ ᱵᱟᱭ ᱵᱚᱛᱚᱨ ᱠᱟᱱ᱾ ᱟᱹᱵᱤᱱ ᱜᱮᱵᱤᱱ ᱨᱟᱹᱜᱤ ᱦᱚᱪᱚᱧ ᱠᱟᱱᱟ᱾ ᱟᱫᱚ ᱚᱱᱠᱟ ᱵᱤᱱ ᱵᱷᱩᱞ ᱟᱠᱟᱫ, ᱟᱫᱚ ᱵᱟᱠᱚ ᱨᱟᱹᱜᱤ᱾ ᱦᱚᱠ ᱟᱫᱚ ᱵᱟᱠᱚ ᱢᱮᱱᱟ ᱵᱟ᱾ ᱦᱚᱠ ᱟᱫᱚ ᱵᱟᱠᱚ ᱢᱮᱱᱟ᱾ ᱟᱴᱚᱜ ᱠᱟᱱᱟ᱾ ᱟᱨᱦᱚᱸ ᱥᱚᱸᱰᱚ ᱞᱮᱠᱟ ᱜᱮ ᱫᱤᱫᱽᱲᱟᱹ ᱦᱤᱡᱩᱜ ᱠᱟᱱᱟ᱾ ᱪᱤᱞᱤ ᱵᱟᱹᱦᱩ ᱭᱟ ᱱᱩᱭ ᱫᱚ? ᱟᱫᱚ ᱫᱩ ᱪᱟᱞᱟᱜ ᱢᱮ, ᱦᱟᱹᱲᱩᱵ ᱢᱮ, ᱫᱩ ᱟᱨ ᱠᱚ ᱡᱩᱨᱤᱢᱟᱱᱟ ᱢᱮ, ᱫᱩ ᱪᱟᱞᱟᱜ ᱢᱮ᱾ ᱛᱷᱤᱨ ᱯᱮ᱾ ᱥᱟᱨᱚᱥ ᱠᱚ ᱪᱟᱹᱞᱩ ᱠᱟᱜ᱾ ᱛᱷᱤᱨ ᱞᱮᱱ ᱯᱮ, ᱤᱧᱟᱹᱜ ᱠᱟᱛᱷᱟ ᱟᱸᱡᱚᱢ ᱞᱮᱯᱮ᱾ ᱟᱹᱵᱤᱱ ᱥᱟᱯᱷᱟ ᱥᱟᱯᱷᱟ ᱞᱤᱧ ᱞᱟᱹᱭ ᱟᱵᱤᱱ ᱠᱟᱱ, ᱱᱤᱛᱚᱜ ᱵᱤᱱ ᱵᱷᱩᱞ ᱦᱩᱭ ᱠᱟᱜᱼᱟ᱾ ᱦᱮᱸ᱾ ᱟᱹᱵᱤᱱ ᱡᱟᱦᱟᱸ ᱨᱮᱜᱮ 10,000 ᱵᱤᱱ ᱧᱟᱢ ᱠᱮᱫ ᱟᱨ ᱪᱮᱫ ᱠᱚ ᱱᱩᱭ ᱦᱚᱯᱚᱱᱤᱧ ᱞᱟᱹᱭ ᱠᱮᱫ᱾ ᱥᱤᱢ ᱠᱚᱭ ᱞᱟᱹᱭ᱾ ᱦᱳᱭ, ᱥᱤᱢ ᱠᱚ, ᱦᱚᱞᱚᱝ ᱠᱚ, ᱟᱹᱵᱤᱱ ᱡᱚᱛᱚᱱᱟᱜ ᱮᱢᱚᱜ ᱵᱤᱱ᱾ ᱟᱨ ᱛᱤᱥ ᱵᱤᱱ ᱮᱢᱚᱜᱼᱟ ᱚᱱᱟ ᱠᱟᱛᱷᱟ ᱞᱟᱹᱭ ᱵᱤᱱ᱾ ᱦᱳᱭ᱾ ᱦᱮᱞᱟ᱾ ᱛᱤᱥ ᱫᱚ ᱵᱟᱝ, ᱟᱵᱚ ᱵᱚ ᱫᱤᱱᱟᱭᱟ ᱚᱱᱟ ᱫᱚ᱾ ᱦᱳᱭ, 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 ᱚᱱᱟ ᱟᱫᱚ ᱵᱷᱤᱱᱟᱹ ᱥᱮᱫ ᱫᱚ ᱵᱟᱝ ᱢᱟᱨᱟᱝ᱾ ᱨᱚᱦᱚᱭ ᱫᱟᱲᱮᱭᱟᱜ ᱥᱮ ᱵᱟᱝᱟ ᱚᱱᱟ ᱞᱟᱹᱭᱟᱹᱧ ᱯᱮ᱾ ᱨᱚᱦᱚᱭ ᱫᱟᱲᱮᱭᱟᱜ᱾ ᱦᱮᱸ? ᱨᱚᱦᱚᱭᱟᱹᱧ ᱥᱮ? ᱨᱚᱦᱚᱭ ᱫᱚ ᱨᱚᱦᱚᱭ ᱢᱮ, ᱨᱚᱦᱚᱭ ᱢᱮ᱾ ᱥᱤᱭᱳᱜ ᱠᱚᱫᱚ ᱵᱟᱝ ᱜᱟᱱᱚᱜᱼᱟ᱾ ᱢᱤᱫᱴᱤᱡ ᱟᱹᱰᱤ ᱥᱚᱸᱰᱚ ᱞᱮᱠᱟ, ᱢᱤᱫᱴᱤᱡ ᱢᱚᱦᱟᱫᱮᱵ ᱞᱮᱠᱟ, ᱢᱤᱫᱴᱤᱡ ᱱᱚᱣᱟ ᱟᱹᱛᱩ ᱨᱮ ᱢᱮᱱᱟᱜ ᱵᱮᱱᱟ᱾ ᱪᱟᱞᱟᱣ ᱠᱟᱛᱮ ᱱᱩᱱᱟᱹᱜ ᱰᱷᱮᱨ ᱠᱚᱲᱟ ᱢᱮᱱᱟᱜ ᱯᱮᱭᱟ, ᱵᱟᱯᱮ ᱜᱚᱲᱚᱣᱟᱹᱧ ᱠᱟᱱᱟ? ᱵᱟᱯᱮ ᱤᱭᱟᱹ, ᱯᱷᱩᱴᱟᱹᱱᱤ ᱵᱟᱝᱟ, ᱵᱟᱝᱟ, ᱦᱟᱯᱮ, ᱦᱟᱯᱮ᱾ ᱠᱟᱹᱲᱯᱩᱭ ᱱᱟᱜ ᱧᱮᱞᱟ᱾ ᱦᱟᱯᱮ, ᱢᱟᱨᱟᱝ, ᱦᱮᱸ? ᱟᱪᱪᱷᱟ, ᱢᱤᱫ ᱫᱤᱱ ᱜᱟᱱ ᱵᱤᱱ ᱞᱟᱹᱭ ᱟᱠᱟᱫᱼᱟ ᱥᱮ ᱵᱤᱱ ᱦᱚᱦᱚ ᱟᱠᱟᱫᱼᱟ, ᱮ ᱵᱟ, ᱮ ᱥᱮ ᱦᱚᱯᱚᱱ ᱵᱟ, ᱮ ᱢᱟᱨᱟᱝ ᱵᱟ, ᱠᱟᱛᱷᱟ ᱤᱧ ᱪᱚᱞᱚ ᱥᱤᱭᱳᱜ ᱠᱟᱹᱢᱤ ᱜᱚᱲᱚᱣᱟᱹᱧ ᱯᱮ᱾ ᱥᱮ ᱨᱚᱦᱚᱭ ᱜᱚᱲᱚᱣᱟᱹᱧ ᱯᱮ᱾ ᱨᱚᱦᱚᱭ ᱜᱚᱲᱚᱣᱟᱹᱧ ᱯᱮ᱾ ᱠᱚᱲᱟ ᱪᱮᱛᱟᱱ ᱨᱮ ᱯᱟᱹᱛᱭᱟᱹᱣ ᱜᱮ ᱵᱟᱹᱱᱩᱜᱼᱟ᱾ ᱢᱤᱫᱴᱟᱝ ᱠᱚᱲᱟ ᱢᱟᱭ ᱵᱟᱹᱜᱤ ᱦᱚᱴᱚ ᱟᱫᱮ, ᱚᱱᱟ ᱠᱷᱟᱹᱛᱤᱨ ᱠᱚᱲᱟ ᱪᱮᱛᱟᱱ ᱨᱮᱜᱮ ᱯᱟᱹᱛᱭᱟᱹᱣ᱾ ᱱᱩᱭ ᱯᱮ ᱦᱚᱦᱚᱭ ᱫᱚ, ᱱᱩᱭ ᱫᱚ ᱠᱟᱹᱢᱤ ᱛᱮ ᱩᱱᱤ ᱵᱟᱹᱫᱽ ᱠᱚᱨᱮ ᱜᱩᱲᱫᱟᱹᱣ ᱵᱟᱲᱟ᱾ ᱟᱢ ᱫᱚ ᱦᱟᱸᱜ ᱱᱟ ᱮᱠᱞᱟ ᱨᱮᱞᱟᱝ ᱧᱮᱞ ᱢᱮᱭᱟ᱾ ᱧᱮᱞᱤᱧ ᱢᱮ ᱱᱟ, ᱧᱮᱞᱤᱧ ᱢᱮ᱾ ᱵᱟᱢ ᱧᱮᱞ ᱠᱟᱫᱤᱧᱟ ᱛᱚ, ᱟᱨ ᱢᱤᱫ ᱵᱟᱹᱦᱩ, ᱩᱱᱠᱩ ᱥᱟᱞᱟᱜ ᱫᱚ ᱛᱟᱭᱚᱢ ᱛᱮᱵᱮᱱ ᱡᱩᱠᱛᱤᱭᱟ᱾ ᱢᱟᱲᱟᱝ ᱞᱟᱹᱭ ᱵᱤᱱ, ᱟᱹᱵᱤᱱ ᱛᱤᱥᱚᱜ ᱵᱤᱱ ᱮᱢᱚᱜᱼᱟ? ᱢᱤᱫᱴᱮᱡ ᱫᱤᱱ ᱟᱞᱮ ᱮᱢᱟ ᱞᱮᱵᱤᱱ᱾ ᱦᱳᱭ᱾ ᱦᱳᱭ, ᱮᱢᱟ ᱞᱮᱢ ᱥᱮ᱾ ᱦᱳᱭ, ᱵᱟᱠᱷᱟᱱ ᱛᱤᱥᱚᱜ ᱟᱫᱚ, ᱵᱮᱝᱠ ᱤᱧ ᱪᱟᱞᱟᱣ ᱞᱮᱱ ᱜᱮᱧ ᱚᱰᱚᱠ ᱟᱹᱜᱩᱭᱟ ᱦᱟᱸᱜ ᱯᱩᱭᱥᱟᱹ᱾ ᱟᱫᱚ ᱛᱤᱥᱚᱜ ᱵᱤᱱ ᱮᱢᱚᱜᱼᱟ? ᱵᱮᱝᱠ ᱵᱤᱱ ᱪᱟᱞᱟᱣ ᱚᱱᱟ ᱜᱮ ᱞᱟᱹᱭ ᱪᱷᱤᱰᱟᱹᱣ ᱵᱤᱱ, ᱛᱤᱥᱚᱜ ᱵᱤᱱ ᱮᱢᱚᱜᱼᱟ ᱢᱮᱱᱛᱮ᱾ ᱜᱟᱯᱟᱧ ᱥᱮᱱᱚᱜᱼᱟ᱾ ᱜᱟᱯᱟᱢ ᱥᱮᱱᱚᱜᱼᱟ, ᱟᱫᱚ ᱛᱤᱥᱚᱜ ᱵᱤᱱ ᱮᱢᱚᱜᱼᱟ? ᱟᱞᱮ ᱛᱤᱥᱚᱜ ᱵᱤᱱ ᱮᱢᱟ ᱞᱮ? ᱜᱟᱯᱟ ᱟᱹᱜᱩ ᱞᱮᱠᱷᱟᱱ ᱢᱮᱭᱟᱝ ᱛᱤᱧ ᱮᱢᱟ ᱯᱮᱭᱟ᱾ ᱢᱮᱭᱟᱝ ᱛᱮ? ᱢᱟᱨᱟᱝ ᱵᱟ ᱦᱟᱯᱮ᱾ ᱦᱮᱸ᱾ ᱢᱮᱭᱟᱝ ᱮᱢᱟ, ᱮᱢᱟ᱾ ᱦᱟᱺᱰᱤ ᱢᱤᱫ ᱴᱩᱠᱩᱡ ᱢᱮᱱᱟᱜ ᱫᱚ ᱢᱮᱭᱟᱝ ᱛᱮᱫᱚ ᱤᱥᱤᱱᱚᱜᱼᱟ ᱵᱟ? ᱦᱳᱭ᱾ ᱮᱱᱟ ᱢᱤᱫ ᱦᱟᱯᱛᱟ ᱜᱟᱱ ᱞᱟᱹᱭ ᱢᱮ᱾ ᱦᱳᱭ, ᱛᱚᱵᱮ ᱢᱤᱫ ᱦᱟᱯᱛᱟ ᱚᱠᱛᱚ ᱤᱢᱟᱹᱧ ᱯᱮ᱾ ᱛᱚᱵᱮ ᱟᱨ ᱯᱟᱹᱲᱤ? ᱦᱚᱸ, ᱟᱨ ᱯᱟᱹᱲᱤ ᱛᱮ᱾ ᱦᱳᱭ, ᱛᱮᱦᱮᱧ ᱨᱚᱵᱤᱵᱟᱨ? ᱦᱚᱸ᱾ ᱟᱨ ᱨᱚᱵᱤᱵᱟᱨ ᱛᱮ? ᱟᱨ ᱨᱚᱵᱤᱵᱟᱨ ᱛᱮ, ᱦᱳᱭ᱾ ᱦᱚᱸ᱾ ᱦᱩᱭᱱᱟ ᱛᱚᱵᱮ᱾ ᱴᱷᱤᱠ ᱜᱮᱭᱟ, ᱴᱷᱤᱠ ᱜᱮᱭᱟ, ᱱᱚᱣᱟ ᱵᱤᱪᱟᱹᱨ ᱪᱟᱵᱟᱭᱮᱱᱟ, ᱤᱧᱟᱹᱜ ᱦᱚᱸ ᱠᱟᱹᱢᱤ ᱟᱹᱰᱤ ᱜᱟᱱ ᱢᱮᱱᱟᱜ ᱛᱤᱧᱟ ᱵᱟᱹᱵᱩ᱾ ᱴᱷᱤᱠ ᱜᱮᱭᱟ᱾ ᱤᱱᱠᱟᱹ ᱜᱮ ᱨᱚᱯᱚᱲ ᱦᱚᱸ, ᱦᱚᱸ, ᱢᱟ, ᱪᱚᱞᱚ᱾ ᱨᱚᱵᱤᱵᱟᱨ ᱛᱮ᱾ ᱦᱳᱭ, ᱪᱟᱞᱟᱜ ᱟᱵᱚᱱ᱾ ᱪᱟᱞᱟᱜ ᱟᱵᱚᱱ᱾ ᱟᱨ ᱱᱚᱝᱠᱟᱱ ᱵᱷᱩᱞ ᱡᱤᱵᱚᱱ ᱨᱮ ᱟᱞᱚᱢ ᱠᱟᱹᱢᱤᱭᱟ᱾ ᱵᱟᱝᱟ, ᱵᱟᱹᱧ ᱠᱟᱹᱢᱤᱭᱟ᱾ ᱢᱤᱫᱴᱮᱡ ᱟᱹᱛᱩ ᱴᱚᱞᱟ ᱨᱮ ᱢᱮᱱᱟᱜ ᱠᱚᱣᱟ ᱵᱟᱹᱦᱩ ᱠᱩᱲᱤ ᱟᱛᱮ ᱢᱤᱫᱴᱮᱡ ᱟᱹᱲᱤᱥ ᱜᱮᱢ ᱵᱩᱡᱷᱟᱹᱣᱟ ᱠᱷᱟᱹᱞᱤ᱾ ᱵᱟᱹᱧ ᱠᱟᱹᱢᱤᱭᱟ᱾ ᱦᱮᱸ᱾ ᱪᱚᱞᱚ, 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 ᱪᱚᱞᱚ᱾ ᱮᱱᱟ ᱟᱯᱮ ᱚᱠᱟ ᱛᱮᱯᱮ ᱥᱮᱱᱚᱜ ᱠᱟᱱᱟ? ᱮᱱᱟᱝ ᱛᱩᱞ ᱠᱟᱛᱮ ᱯᱮ ᱟᱹᱜᱩ ᱠᱟᱫᱤᱧᱟ, ᱱᱤᱛ ᱦᱚᱸ ᱛᱩᱞ ᱠᱟᱛᱮ ᱤᱫᱤᱧ ᱯᱮ᱾ ᱟᱞᱮ ᱫᱚ ᱵᱚᱥ ᱜᱟᱹᱰᱤᱢ ᱧᱟᱢ ᱟᱠᱟᱫ ᱞᱮᱭᱟ, ᱟᱞᱮ ᱫᱚ ᱵᱚᱥ ᱠᱟᱱᱟᱞᱮ, ᱵᱟᱝ? ᱮᱱᱟ ᱪᱮᱫ ᱱᱟᱯᱮ ᱵᱷᱟᱹᱵᱤᱧ ᱠᱟᱱᱟ? ᱪᱮᱫ ᱵᱟᱹᱧ ᱧᱟᱢᱟ, ᱵᱟᱹᱧ ᱧᱟᱢᱟ ᱵᱟ? ᱮᱱᱟ ᱧᱟᱢᱟ᱾ ᱦᱮᱸ? ᱵᱟᱹᱧ ᱧᱟᱢᱟ? ᱧᱟᱢᱟ᱾ ᱯᱩᱭᱞᱩ ᱥᱤᱨᱯᱟᱹ ᱫᱚ ᱞᱟᱹᱭ ᱩᱛᱟᱹᱨᱟᱜ ᱯᱮᱭᱟᱹᱧ, ᱯᱩᱭᱞᱩ ᱥᱤᱨᱯᱟᱹ ᱫᱚ ᱦᱟᱸᱜ ᱤᱧ ᱜᱤᱧ ᱫᱟᱲᱮᱭᱟᱜᱼᱟ᱾ ᱮᱱᱟ, ᱦᱮᱸ? ᱮᱱᱟ ᱤᱧᱤᱧ ᱩᱥᱩᱞᱟ, ᱡᱚᱛᱚ ᱠᱷᱚᱱ ᱢᱟᱨᱟᱝ ᱥᱤᱨᱯᱟᱹ ᱫᱚ ᱤᱧ ᱜᱤᱧ ᱧᱟᱢᱟ᱾ ᱩᱥᱩᱞ ᱧᱮᱞ ᱛᱮᱫᱚ ᱱᱟ ᱵᱟᱠᱚ ᱮᱢᱚᱜᱼᱟ᱾ ᱛᱚᱵᱮ? ᱱᱚᱸᱰᱮ ᱫᱚ ᱚᱠᱚᱭ ᱫᱟᱹᱲ ᱫᱟᱲᱮᱭᱟᱜᱼᱟᱭ, ᱩᱱᱤ ᱜᱮ ᱦᱟᱸᱜ ᱠᱚ ᱮᱢᱚᱜᱼᱟ᱾ ᱟᱯᱮ ᱫᱚ ᱚᱠᱚᱭ ᱵᱟᱯᱮ ᱫᱟᱲᱮᱭᱟᱜᱼᱟ, ᱤᱧᱤᱧ ᱫᱟᱹᱲ ᱫᱟᱲᱮᱭᱟᱜᱼᱟ, ᱤᱧᱤᱧ ᱤᱫᱤᱭᱟ ᱯᱩᱭᱞᱩ ᱥᱤᱨᱯᱟᱹ᱾ ᱦᱳᱭ ᱱᱟ, ᱜᱮᱰᱮ ᱮᱸᱜᱟ, ᱟᱢᱮᱢ ᱧᱟᱢᱟ᱾ ᱞᱤᱫᱤᱨ, ᱞᱤᱫᱤᱨ᱾ ᱢᱟᱲᱟᱝ ᱦᱮᱯᱨᱟᱣ ᱞᱮᱯᱮ, ᱦᱟᱸᱰᱮ ᱚᱠᱚᱭ ᱯᱮ ᱯᱷᱟᱥᱚᱜ ᱠᱟᱱᱟ, ᱚᱠᱚᱭ ᱯᱮ ᱥᱮᱠᱮᱰᱚᱜ ᱠᱟᱱᱟ, ᱠᱷᱟᱹᱞᱤ ᱱᱚᱰᱮ ᱠᱚ ᱦᱩᱨᱤ ᱪᱟᱵᱟ ᱟᱠᱟᱜᱼᱟ᱾ ᱦᱟᱸᱰᱮ ᱵᱟ? ᱦᱮᱯᱨᱟᱣ ᱨᱮ᱾ ᱚᱸᱰᱮ ᱫᱚ ᱤᱧ ᱜᱮ ᱦᱟᱸᱜ ᱤᱧ ᱯᱟᱥᱚᱜᱼᱟ, ᱚᱠᱟ ᱞᱮᱠᱟ ᱯᱮ ᱦᱳᱭ ᱱᱟ, ᱫᱟᱹᱲ ᱢᱮ, ᱫᱟᱹᱲ ᱢᱮ᱾ ᱚᱱᱟ ᱡᱮ ᱪᱚᱥᱢᱟ ᱦᱚᱨᱚᱜ ᱠᱟᱹᱢᱤ ᱡᱟᱭᱜᱟ ᱛᱩᱸᱵᱩᱫᱚᱜ ᱢᱮ, ᱢᱮᱫ ᱠᱚᱨᱮ ᱱᱟᱜ ᱵᱚᱞᱚ ᱟᱢᱟ᱾ ᱢᱮᱫ ᱨᱮ ᱵᱚᱞᱚ ᱟᱹᱧᱟ? ᱟᱫᱚ ᱮᱱᱟ ᱫᱟᱹᱭ, ᱦᱮᱸ? ᱮᱱᱟ ᱵᱮᱥ ᱪᱚᱥᱢᱟ ᱫᱚ ᱵᱟᱢ ᱧᱮᱞ ᱞᱮᱫ, ᱥᱮᱥ ᱨᱮ ᱨᱟᱹᱯᱩᱫ ᱪᱚᱥᱢᱟ ᱦᱚᱨᱚᱜ? ᱨᱟᱹᱯᱩᱫ ᱫᱚ ᱱᱟᱜ ᱮᱱᱟᱭ ᱞᱟᱹᱭ ᱛᱮ ᱠᱟᱪᱚ ᱵᱚᱞᱚᱱᱟ, ᱚᱱᱟ ᱠᱷᱟᱹᱛᱤᱨ ᱜᱮ ᱠᱟᱪᱚ ᱠᱚᱫᱚ ᱚᱰᱚᱠ ᱦᱚᱴᱚ ᱠᱟᱛᱮ ᱤᱧ ᱦᱮᱡ ᱮᱱᱟ᱾ ᱱᱚᱣᱟ ᱯᱟᱥᱴᱟ ᱨᱮ ᱢᱮᱱᱟᱜ ᱛᱟᱢ ᱜᱮ ᱫᱚ᱾ ᱱᱚᱣᱟ ᱯᱟᱥᱴᱟ ᱨᱮ ᱵᱟ᱾ ᱱᱚᱝᱠᱟ ᱠᱟᱛᱮ ᱱᱟᱧ ᱫᱟᱹᱲᱟ, ᱱᱚᱝᱠᱟ ᱠᱟᱛᱮ᱾ ᱟᱪᱪᱷᱟ, ᱪᱚᱞᱚ, ᱦᱟᱸᱰᱮ ᱜᱮ ᱫᱟᱹᱲ ᱠᱟᱛᱮ ᱱᱟᱦᱟᱜ ᱫᱮᱠᱷᱟᱣ ᱠᱮᱫᱟ ᱞᱮ᱾ ᱤᱧ ᱜᱤᱧ ᱫᱟᱲᱮᱭᱟᱜᱼᱟ, ᱤᱧ ᱜᱤᱧ ᱫᱟᱲᱮᱭᱟᱜᱼᱟ᱾ ᱫᱟᱹᱲ ᱞᱮᱜᱟᱭ ᱢᱮ ᱥᱮ ᱱᱟᱦᱟᱜ᱾ ᱦᱮᱸ, ᱞᱚᱯᱷᱨᱚ᱾ ᱦᱳᱭ᱾ ᱭᱟ, ᱢᱟ ᱞᱟᱹᱭ, ᱚᱠᱚᱭ ᱠᱚ ᱦᱤᱡᱩᱜ ᱠᱟᱱᱟ ᱥᱮ ᱪᱮᱫ ᱵᱤᱱ ᱠᱷᱮᱲᱟᱣ ᱦᱚᱪᱚ ᱠᱚᱣᱟ ᱥᱮ ᱵᱟᱝ? ᱵᱟᱠᱷᱟᱱ ᱢᱮᱨᱚᱢ ᱠᱚ ᱟᱫᱚᱜ ᱛᱤᱧᱟ ᱵᱟᱲᱟᱭ᱾ ᱢᱮᱨᱚᱢ ᱵᱤᱱ ᱵᱟᱹᱜᱤ ᱦᱚᱪᱚ ᱠᱟᱹᱫᱤᱧ, ᱛᱮᱥᱟᱵ ᱟᱹᱜᱩ ᱠᱟᱹᱫᱤᱧ ᱛᱟᱵᱤᱱ᱾ ᱭᱟ, ᱦᱳᱭ᱾ ᱦᱤᱡᱩᱜ ᱠᱟᱱᱟ ᱠᱚ ᱯᱟᱞᱮ᱾ ᱦᱤᱡᱩᱜ ᱠᱟᱱᱟ ᱠᱚ, ᱱᱚᱣᱟ ᱴᱟᱭᱤᱢ ᱠᱚ ᱦᱩᱭ ᱡᱟᱣᱨᱟ ᱜᱚᱫ ᱮᱱᱟ᱾ ᱦᱳᱭ᱾ ᱵᱟᱠᱷᱟᱱ ᱩᱱᱤ ᱵᱩᱰᱷᱤ ᱟᱹᱰᱤ ᱡᱳᱨᱮ ᱮᱜᱮᱨᱤᱧᱟ ᱵᱟᱲᱟᱭ᱾ ᱦᱳᱭ, ᱟᱨ 10 ᱢᱤᱱᱤᱴ ᱠᱷᱟᱱ ᱜᱮ ᱟᱨᱟᱢᱵᱚ ᱜᱚᱫᱚᱜᱼᱟ, ᱵᱩᱡᱷᱟᱹᱣ᱾ ᱦᱳᱭ᱾ ᱵᱟᱠᱷᱟᱱ ᱫᱟᱹᱲ ᱫᱟᱹᱲ ᱪᱟᱞᱟᱣ ᱞᱮᱱ ᱜᱮ, ᱢᱮᱨᱚᱢ ᱵᱟᱝᱟ, ᱵᱟᱝᱟ᱾ ᱧᱮᱞ ᱟᱹᱜᱩ ᱠᱚᱣᱟ ᱠᱚ, ᱧᱮᱞ᱾ ᱵᱟᱝ, ᱥᱮᱴᱮᱨᱚᱜ ᱠᱟᱱᱟ ᱠᱚ, ᱥᱮᱴᱮᱨᱚᱜ ᱠᱟᱱᱟ ᱠᱚ, ᱥᱮᱴᱮᱨᱚᱜ ᱠᱟᱱᱟ ᱠᱚ᱾ ᱟᱵᱚ ᱵᱚᱱ ᱨᱮᱰᱤ ᱞᱮᱜᱮ, ᱦᱮᱸ? ᱦᱳᱭ, ᱟᱵᱚ ᱫᱚ, ᱟᱪᱪᱷᱟ, ᱚᱱᱟ ᱠᱚᱨᱮ ᱡᱟᱨ ᱠᱚ ᱤᱭᱟᱹ ᱠᱚ᱾ ᱦᱚᱸ᱾ ᱢᱟᱥᱮ ᱚᱱᱛᱮ ᱤᱭᱟᱹ ᱠᱚ ᱧᱮᱞ ᱵᱟᱲᱟ ᱟᱹᱜᱩᱭ ᱢᱮᱥᱮ᱾ ᱦᱚᱸ᱾ ᱛᱟᱯᱚᱨᱮ? ᱯᱩᱲᱤᱭᱟᱹ ᱠᱚ, ᱡᱟᱹᱱᱩᱢ ᱠᱚ᱾ ᱯᱩᱲᱤᱭᱟᱹ ᱠᱚ, ᱦᱳᱭ, ᱡᱟᱹᱱᱩᱢ ᱠᱚ᱾ ᱡᱟᱹᱱᱩᱢ ᱠᱚ, ᱡᱟᱹᱱᱩᱢ ᱠᱚ᱾ ᱟᱫᱚ ᱪᱤᱠᱟᱹ ᱵᱟᱲᱟ ᱠᱟᱱᱟ ᱧᱮᱞᱮ ᱠᱟᱱᱟ᱾ ᱟᱪᱪᱷᱟ, ᱢᱟ, ᱤᱭᱟᱹ᱾ ᱭᱟ, ᱢᱟ, ᱞᱚᱜᱚᱱ ᱦᱚᱦᱚ ᱟᱠᱚ ᱵᱤᱱ᱾ ᱟᱪᱪᱷᱟ, ᱦᱚᱦᱚ ᱟᱠᱚ ᱵᱚᱱ, ᱦᱮᱸ? ᱩᱱᱠᱩ ᱠᱚ ᱛᱤᱱᱟᱹᱜ ᱦᱚᱲ ᱠᱚ ᱦᱮᱡ ᱟᱠᱟᱱ ᱫᱚ, ᱩᱱᱠᱩ ᱠᱚ ᱦᱮᱡ ᱢᱚᱬᱮ ᱦᱚᱲ ᱟᱞᱮ᱾ ᱢᱚᱬᱮ ᱦᱚᱲ, ᱢᱚᱬᱮ ᱦᱚᱲ᱾ ᱢᱚᱬᱮ ᱦᱚᱲ ᱟᱞᱮ᱾ ᱦᱩᱭ ᱠᱟᱱᱟ ᱯᱮ ᱛᱚ? ᱢᱚᱬᱮ ᱦᱚᱲ, ᱢᱚᱬᱮ ᱦᱚᱲ᱾ ᱟᱫᱚ ᱤᱱᱟᱹᱜ ᱜᱮᱠᱚ ᱦᱤᱡᱩᱜᱼᱟ? ᱤᱱᱟᱹᱜ ᱜᱮ, ᱟᱫᱚ ᱵᱟᱠᱚ ᱦᱤᱡᱩᱜᱼᱟ᱾ ᱟᱫᱚ ᱵᱟᱠᱚ ᱦᱤᱡᱩᱜᱼᱟ ᱯᱟᱞᱮ᱾ ᱟᱪᱪᱷᱟ, ᱢᱟ ᱛᱚᱵᱮ ᱱᱤᱱᱟᱹᱜ ᱜᱮ ᱢᱟ᱾ ᱟᱪᱪᱷᱟ᱾ ᱢᱤᱫᱴᱮᱱ ᱥᱤᱨᱤᱭᱟᱞ ᱨᱮ ᱛᱤᱸᱜᱩ ᱜᱚᱫ ᱠᱚᱢ᱾ ᱦᱮᱸ, ᱢᱟ, ᱦᱮᱸ, ᱱᱚᱣᱟ ᱠᱚ ᱴᱮᱥᱴ᱾ ᱟᱸᱡᱚᱢ ᱯᱮ, ᱦᱮᱸ, ᱧᱩᱛᱩᱢ ᱞᱮ ᱦᱚᱦᱚᱭᱮᱜᱼᱟ, ᱦᱮᱸ᱾ ᱟᱯᱮᱭᱟᱜ ᱧᱩᱛᱩᱢ ᱛᱤ ᱛᱩᱞ ᱛᱟᱯᱮ ᱟᱨ ᱢᱟᱲᱟᱝ ᱦᱤᱡᱩᱜ ᱯᱮ᱾ ᱦᱳᱭ, ᱦᱳᱭ᱾ ᱴᱷᱤᱠ, ᱦᱮᱸ᱾ ᱤᱧ ᱜᱮ ᱦᱟᱸᱜ ᱢᱟᱲᱟᱝ ᱧᱩᱛᱩᱢ ᱫᱚᱧ ᱮᱢ ᱠᱟᱜᱼᱟ, ᱤᱧ ᱜᱮ᱾ ᱟᱢ ᱠᱚᱫᱚ ᱵᱟᱝᱟ, ᱤᱧ᱾ ᱦᱮᱞᱳ᱾ ᱦᱳᱭ ᱱᱟ᱾ ᱦᱮᱞᱳ᱾ ᱟᱸᱡᱚᱢᱚᱜ ᱫᱚ ᱱᱟ᱾ ᱭᱟ ᱢᱟ, ᱪᱤᱠᱟᱹᱜ ᱠᱟᱱᱟ? ᱦᱮᱞᱳ, ᱦᱮᱞᱳ᱾ ᱭᱟ, ᱚᱯᱟᱨᱮᱴᱚᱨ, ᱭᱟ, ᱵᱷᱚᱞᱤᱭᱩᱢ, ᱵᱷᱚᱞᱤᱭᱩᱢ᱾ ᱵᱷᱚᱞᱤᱭᱩᱢ, ᱵᱷᱚᱞᱤᱭᱩᱢ, ᱵᱷᱚᱞᱤᱭᱩᱢ ᱠᱟᱹᱴᱤᱡ ᱰᱷᱮᱨ ᱢᱮᱥᱮ᱾ ᱟᱪᱪᱷᱟ, ᱢᱟ, ᱭᱟ, ᱢᱟ᱾ ᱦᱮᱞᱳ, ᱦᱮᱞᱳ, ᱵᱷᱚᱞᱤᱭᱩᱢ ᱠᱚ ᱚᱠᱟ ᱠᱚ ᱵᱟᱲᱦᱟᱣ ᱫᱟᱲᱮᱭᱟᱜ ᱠᱟᱱᱟ? ᱟᱪᱪᱷᱟ, ᱟᱪᱪᱷᱟ, ᱟᱪᱪᱷᱟ᱾ ᱦᱚᱸ, ᱢᱟ, ᱦᱮᱸ? ᱟᱪᱪᱷᱟ, ᱛᱷᱤᱨᱚᱜ ᱯᱮ, ᱛᱷᱤᱨᱚᱜ, ᱧᱩᱛᱩᱢ ᱟᱸᱡᱚᱢ ᱯᱮ, ᱧᱩᱛᱩᱢ ᱟᱸᱡᱚᱢ ᱯᱮ᱾ ᱦᱮᱞᱳ, ᱦᱮᱞᱳ᱾ ᱦᱚᱸ, ᱯᱩᱭᱞᱩ ᱨᱮ ᱢᱮᱱᱟᱭᱟ ᱨᱤᱱᱴᱤ ᱢᱩᱨᱢᱩ᱾ ᱨᱤᱱᱴᱤ ᱢᱩᱨᱢᱩ᱾ ᱛᱤᱱ ᱨᱮ? ᱤᱧ ᱫᱚ ᱟᱢᱟᱜ ᱧᱩᱛᱩᱢ ᱦᱚᱦᱚ ᱞᱮ᱾ ᱦᱚᱸ, ᱦᱚᱸ, ᱟᱢᱟᱜ ᱦᱚᱸ ᱢᱮᱱᱟᱜ ᱜᱮᱭᱟ, ᱢᱮᱱᱟᱜ ᱜᱮᱭᱟ᱾ ᱤᱧ ᱢᱟᱲᱟᱝ ᱠᱚ ᱦᱚᱦᱚ ᱠᱮᱫᱤᱧᱟ, ᱤᱧᱟᱹᱜ ᱧᱩᱛᱩᱢ ᱯᱷᱟᱥᱴ ᱨᱮ᱾ ᱤᱱᱟᱹ ᱯᱚᱨᱮ ᱢᱮᱱᱟᱭᱟ, ᱤᱱᱟᱹ ᱯᱚᱨᱮ ᱢᱮᱱᱟᱭᱟ ᱰᱷᱚᱞᱚ ᱥᱚᱨᱮᱱ᱾ ᱤᱧ ᱫᱚ ᱛᱤᱱ ᱨᱮ? ᱱᱤᱛᱚᱜ ᱫᱚ ᱰᱷᱚᱞᱚ, ᱰᱷᱚᱞᱚ ᱥᱚᱨᱮᱱ᱾ ᱟᱞᱚ ᱯᱮ ᱠᱟᱹᱵᱩᱜᱼᱟ ᱥᱮ᱾ ᱤᱧ ᱢᱟ ᱢᱟᱲᱟᱝ ᱨᱤᱧ ᱮᱢ ᱞᱮᱫ ᱫᱚ᱾ ᱦᱚᱸ, ᱤᱱᱟᱹ ᱯᱚᱨᱮ ᱢᱮᱱᱟᱭᱟ ᱪᱟᱹᱝᱜᱩ ᱴᱩᱰᱩ᱾ ᱛᱤᱸᱜᱩ, ᱛᱤᱸᱜᱩ, ᱛᱤᱸᱜᱩ᱾ ᱵᱟᱹᱦᱩ, ᱟᱹᱵᱤᱱ ᱫᱚᱵᱤᱱ ᱰᱷᱮᱨ ᱛᱮᱫᱚᱜ ᱜᱮᱭᱟ᱾ ᱤᱧᱟᱹᱜ ᱢᱤᱫ ᱧᱩᱛᱩᱢ ᱛᱟᱦᱮᱸ ᱠᱟᱱᱟ ᱢᱟᱲᱟᱝ ᱨᱮ᱾ ᱟᱪᱪᱷᱟ, ᱪᱟᱹᱝᱜᱩ ᱴᱩᱰᱩ ᱥᱮᱴᱮᱨ ᱮᱱᱟ? ᱦᱮᱸ, ᱪᱟᱹᱝᱜᱩ ᱴᱩᱰᱩ ᱥᱮᱴᱮᱨ ᱠᱟᱱᱟ᱾ ᱟᱪᱪᱷᱟ, ᱤᱱᱟᱹ ᱯᱚᱨᱮ ᱢᱮᱱᱟᱭᱟ ᱪᱟᱹᱰᱨᱤ ᱢᱩᱨᱢᱩ᱾ ᱤᱱᱟᱹ ᱯᱚᱨᱮ? ᱪᱟᱹᱰᱨᱤ ᱢᱩᱨᱢᱩ ᱥᱮᱴᱮᱨ ᱮᱱᱟ? ᱦᱮᱸ, ᱪᱟᱹᱰᱨᱤ ᱢᱩᱨᱢᱩ ᱥᱮᱴᱮᱨ ᱮᱱᱟ᱾ ᱤᱱᱟᱹ ᱯᱚᱨᱮ? ᱤᱱᱟᱹ ᱯᱚᱨᱮ, ᱭᱟ ᱢᱟ, ᱟᱹᱰᱤ ᱠᱮᱴᱮᱡ ᱠᱚ ᱚᱞ ᱠᱮᱫ ᱫᱚ᱾ ᱵᱟᱝ ᱧᱮᱞ ᱴᱷᱤᱠᱟᱹᱜ ᱠᱟᱱᱟ᱾ ᱮᱭ, ᱞᱚᱜᱚᱱ ᱵᱤᱱ, ᱵᱟᱠᱷᱟᱱ ᱤᱧ ᱫᱚ ᱢᱮᱨᱚᱢ ᱞᱮᱠᱟ᱾ ᱤᱱᱟᱹ ᱯᱚᱨᱮ ᱧᱮᱞ ᱯᱮ ᱥᱮ, ᱤᱱᱟᱹ ᱯᱚᱨᱮ᱾ ᱱᱤᱭᱟᱹ ᱯᱚᱨᱮ ᱢᱮᱱᱟᱭᱟ ᱧᱩᱛᱩᱢ ᱵᱟᱹᱱᱩᱜᱼᱟ᱾ ᱰᱷᱤᱵᱨᱤ ᱢᱩᱨᱢᱩ᱾ ᱤᱧ, ᱤᱧ᱾ ᱰᱷᱤᱵᱨᱤ ᱢᱩᱨᱢᱩ᱾ ᱤᱧ, ᱤᱧ᱾ ᱚ, ᱰᱷᱤᱵᱨᱤ ᱫᱚ ᱟᱢ ᱠᱟᱱᱟ? ᱚᱱᱟ ᱯᱮ ᱴᱷᱮᱞᱟᱣ ᱨᱩᱣᱟᱹᱲᱤᱧ ᱠᱟᱱ ᱫᱚ᱾ ᱮ ᱵᱟᱹᱵᱩ, ᱮ ᱵᱟᱹᱵᱩ, ᱦᱮᱸ? ᱟᱹᱵᱤᱱᱟᱜ ᱧᱩᱛᱩᱢ ᱫᱚ ᱰᱷᱤᱵᱨᱤ? ᱦᱳᱭ᱾ ᱴᱷᱤᱠ ᱜᱮᱭᱟ, ᱢᱟ ᱞᱟᱭᱤᱱ ᱛᱮᱵᱚ ᱛᱤᱸᱜᱩ ᱠᱚᱜᱼᱟ᱾ ᱞᱟᱭᱤᱱ ᱛᱮ ᱢᱟ ᱛᱤᱸᱜᱩᱱ ᱛᱟᱵᱚᱱ ᱯᱮ, ᱞᱟᱭᱤᱱ ᱛᱮ᱾ ᱞᱟᱭᱤᱱ ᱛᱮᱫᱚ ᱟᱹᱞᱤᱧ ᱞᱤᱧ ᱢᱟᱲᱟᱝ᱾ ᱱᱚᱝᱠᱟ ᱛᱮ᱾ ᱦᱳᱭ, ᱱᱚᱝᱠᱟ, ᱱᱚᱝᱠᱟ᱾ ᱦᱟᱱᱛᱮ᱾ ᱮ, ᱢᱟ, ᱤᱭᱟᱹ ᱠᱚᱢ᱾ ᱥᱤᱫᱷᱟ ᱠᱚᱵᱮᱱ, ᱥᱤᱫᱷᱟ ᱠᱚᱵᱮᱱ᱾ ᱥᱤᱨᱤᱭᱟᱞ, ᱥᱤᱨᱤᱭᱟᱞ ᱵᱚᱱ ᱛᱤᱸᱜᱩᱱᱟ᱾ ᱢᱟᱥᱮ᱾ ᱟᱪᱪᱷᱟ, ᱴᱷᱤᱠ ᱜᱮᱭᱟ, ᱟᱸᱡᱚᱢ ᱯᱮ ᱦᱳᱭ᱾ ᱟᱯᱮ ᱞᱮᱯᱷᱨᱤ ᱫᱚ ᱱᱟᱜ ᱤᱧ ᱦᱩᱭᱩᱜ ᱠᱟᱱᱟ ᱤᱧ᱾ ᱦᱮᱸ᱾ ᱤᱧ ᱱᱟᱜ ᱦᱩᱭᱥᱤᱞᱤᱧ ᱵᱟᱡᱟᱣᱟ᱾ ᱦᱮᱸ᱾ ᱮᱠ, ᱫᱩᱭ, ᱛᱤᱱ᱾ ᱦᱮᱸ᱾ ᱤᱱᱟᱹ ᱯᱚᱨᱮ ᱦᱩᱭᱥᱤᱞᱤᱧ ᱵᱟᱡᱟᱣᱟ᱾ ᱟᱪᱪᱷᱟ᱾ ᱤᱱᱟᱹ ᱯᱚᱨᱮ ᱫᱟᱹᱲ ᱯᱮ ᱦᱳᱭ᱾ ᱟᱪᱪᱷᱟ᱾ ᱚᱱᱟ ᱢᱟᱲᱟᱝ ᱨᱮ ᱚᱠᱚᱭ ᱦᱚᱸ ᱟᱞᱚᱯᱮ ᱫᱟᱹᱲᱟ᱾ ᱦᱮᱸ᱾ ᱵᱟᱝᱠᱷᱟᱱ ᱚᱱᱟ ᱫᱚ ᱯᱷᱟᱩᱞ ᱦᱩᱭᱩᱜᱼᱟ᱾ ᱦᱮᱸ, ᱮᱠ, ᱫᱩᱭ, ᱛᱤᱱ ᱯᱚᱨᱮ ᱫᱚᱞᱮ ᱫᱟᱹᱲ ᱫᱟᱲᱮᱭᱟᱜᱼᱟ᱾ ᱦᱳᱭ, ᱛᱤᱱ ᱯᱚᱨᱮ, ᱦᱩᱭᱥᱤᱞ ᱯᱚᱨᱮ᱾ ᱦᱳᱭ, ᱦᱳᱭ, ᱚᱨᱚᱝ ᱯᱚᱨᱮ᱾ ᱟᱨ ᱵᱟᱝᱠᱷᱟᱱ ᱰᱟᱭᱨᱮᱠᱴ ᱦᱟᱱᱟ ᱠᱟᱨᱰ ᱞᱮ ᱫᱮᱠᱷᱟᱣ ᱯᱮ᱾ ᱦᱳᱭ, ᱦᱩᱭᱥᱤᱞ ᱟᱹᱜᱩ ᱠᱟᱜ ᱵᱤᱱ ᱥᱮ ᱵᱟᱝ? ᱦᱳᱭ, ᱦᱳᱭ, ᱢᱮᱱᱟᱜ ᱢᱟ, ᱢᱟ᱾ ᱚᱨᱚᱝ ᱯᱚᱨᱮ, ᱦᱮᱸ? ᱮᱱᱟ ᱥᱤᱫᱷᱟᱹ ᱛᱤᱸᱜᱩᱱ ᱯᱮ, ᱮᱱᱟ ᱥᱤᱫᱷᱟᱹ ᱯᱮ᱾ ᱟᱡ ᱪᱮᱫ ᱪᱤᱠᱟᱹ ᱰᱮᱣ ᱰᱮᱣ, ᱰᱮᱣ ᱰᱮᱣ ᱰᱮᱣ᱾ ᱮᱱᱟ ᱫᱚ ᱥᱤᱫᱷᱟᱹ ᱛᱤᱸᱜᱩᱱ ᱯᱮ᱾ ᱟᱪᱪᱷᱟ, ᱴᱷᱤᱠ ᱜᱮᱭᱟ, ᱦᱳᱭ᱾ ᱮᱠ, ᱫᱩᱭ, ᱛᱤᱱ, ᱟᱪᱪᱷᱟ᱾ ᱮᱱᱟ ᱫᱟᱹᱭ, ᱮᱱᱟ, ᱮᱱᱟ ᱥᱤᱥᱤᱨ ᱫᱚ ᱵᱟᱝ ᱠᱟᱱᱟ, ᱟᱹᱪᱷᱤᱢ ᱠᱟᱱᱟ, ᱟᱹᱪᱷᱤᱢ᱾ ᱮᱱᱟ ᱦᱤᱡᱩᱜ ᱢᱮ ᱱᱟ᱾ ᱭᱟ, ᱚᱠᱟ ᱰᱤᱵᱨᱤ ᱫᱚ ᱯᱟᱨᱚᱢ ᱮᱱᱟ ᱵᱟ? ᱮᱱᱟ ᱵᱟᱝ ᱠᱟᱱᱟ ᱱᱚᱣᱟ ᱫᱚ ᱵᱟ᱾ ᱱᱚᱣᱟ ᱫᱚ ᱛᱚᱵᱮ ᱟᱹᱪᱷᱤᱢ ᱠᱟᱱᱟ᱾ ᱤᱧ ᱫᱚ ᱥᱩᱨᱩᱲᱤ ᱥᱟᱰᱮᱭᱮᱱ ᱞᱮᱠᱟᱧ ᱵᱩᱡᱷᱟᱹᱣ ᱠᱮᱜᱼᱟ᱾ ᱦᱳᱭ, ᱱᱟᱧ ᱥᱮᱱᱚᱜ ᱠᱟᱱᱟ᱾ ᱰᱩᱝᱨᱤ ᱵᱟᱹᱦᱩ, ᱢᱟᱱᱮ ᱟᱹᱞᱤᱧ ᱟᱹᱪᱷᱤᱢᱟᱜ ᱦᱚᱸ ᱢᱟᱱᱮ ᱦᱩᱥᱤ ᱞᱮᱠᱟ ᱵᱤᱱ ᱵᱩᱡᱷᱟᱹᱣᱮᱫᱼᱟ᱾ ᱫᱟᱹᱲ ᱜᱚᱫ ᱟᱠᱟᱫ ᱟᱫᱚ ᱟᱹᱵᱤᱱ ᱵᱤᱱ ᱞᱟᱹᱭ ᱠᱮᱜᱼᱟ, ᱮᱠ, ᱫᱩᱭ, ᱛᱤᱱ ᱯᱚᱨᱮ ᱦᱟᱸᱜ ᱥᱟᱰᱮᱭᱟ ᱦᱟᱸᱜ᱾ ᱪᱮᱫ ᱠᱚ ᱦᱟᱹᱥᱩ ᱦᱚᱪᱚ ᱠᱮᱫᱟ ᱱᱚᱣᱟ ᱜᱚᱱᱴᱷᱮ ᱠᱚ? ᱱᱚᱝᱠᱟ ᱫᱚ ᱥᱤᱨᱯᱟᱹ ᱵᱟᱠᱚ ᱮᱢᱟᱢᱟ ᱱᱟ᱾ ᱞᱟᱸᱜᱟ ᱪᱟᱵᱟᱭᱮᱱᱟᱹᱧ ᱱᱟ ᱱᱤᱭᱟᱹ ᱨᱮᱜᱮ᱾ ᱢᱟ, ᱦᱮᱞᱳ, ᱦᱮᱞᱳ ᱵᱤᱱ, ᱦᱮᱞᱳ, ᱦᱮᱞᱳ ᱵᱤᱱ᱾ ᱦᱚᱸ, ᱦᱮᱞᱳ᱾ ᱟᱪᱪᱷᱟ, ᱟᱪᱪᱷᱟ, ᱟᱸᱡᱚᱢ ᱢᱮ, ᱥᱟᱭᱤᱰ ᱠᱷᱚᱱᱟᱜ ᱦᱚᱦᱚᱭ ᱢᱮ᱾ ᱱᱤᱛᱚᱜ ᱥᱟᱭᱤᱰ ᱠᱷᱚᱱᱤᱧ ᱦᱚᱦᱚ ᱟᱯᱮᱭᱟ᱾ ᱟᱢ ᱦᱚᱸ ᱪᱤᱠᱟᱹ ᱪᱚᱢ ᱜᱟᱸᱰᱮ ᱵᱟᱲᱟᱜ ᱠᱟᱱ? ᱟᱪᱪᱷᱟ, ᱨᱮᱯᱷᱨᱤ ᱜᱚᱝᱠᱮ, ᱨᱮᱯᱷᱨᱤ ᱜᱚᱝᱠᱮ, ᱱᱩᱠᱩ ᱥᱟᱞᱟᱜ ᱦᱟᱢ ᱫᱟᱹᱲᱟ ᱟᱢ᱾ ᱦᱚᱸ, ᱥᱟᱭᱤᱰ ᱛᱮ ᱛᱤᱸᱜᱩᱱ ᱯᱮ, ᱥᱟᱭᱤᱰ ᱛᱮ᱾ ᱵᱮᱥ, ᱪᱚᱞᱚ, ᱨᱮᱰᱤ᱾ ᱟᱞᱚᱢ ᱟᱹᱪᱷᱤᱢ ᱵᱟᱲᱟᱭᱟ ᱱᱤᱛᱚᱜ ᱫᱚ᱾ ᱨᱮᱰᱤ? ᱮᱠ, ᱫᱩᱭ, ᱛᱤᱱ᱾ ᱱᱤᱛᱚᱜ ᱫᱚᱧ ᱫᱟᱹᱲᱟ ᱥᱮ ᱵᱟᱝ? ᱦᱤᱞᱤ, ᱭᱟ ᱠᱚ ᱵᱟᱹᱜᱤ ᱪᱟᱵᱟ ᱫᱟ᱾ ᱫᱟᱹᱲ ᱢᱮ, ᱫᱟᱹᱲ ᱢᱮ᱾ ᱱᱚᱣᱟ ᱫᱚ ᱵᱟᱝ ᱦᱩᱭᱩᱜᱼᱟ, ᱱᱚᱣᱟ ᱫᱚ ᱵᱟᱝ ᱦᱩᱭᱩᱜᱼᱟ᱾ ᱤᱧ ᱢᱟ ᱠᱚᱦᱟᱣ ᱦᱚᱴᱚ ᱠᱟᱹᱫᱤᱧ ᱫᱚ᱾ ᱚᱠᱚᱭ ᱠᱚᱦᱟᱣ ᱠᱮᱫ? ᱟᱡ ᱵᱷᱤᱸᱫᱟᱹᱲ ᱠᱟᱛᱮ ᱪᱚᱞᱚ ᱫᱟᱹᱲ ᱢᱮ, ᱵᱟᱠᱷᱟᱡ ᱯᱨᱟᱭᱤᱡᱽ ᱵᱟᱝ ᱧᱟᱢᱚᱜᱼᱟ᱾ ᱤᱧ ᱫᱚ ᱠᱚ ᱠᱚᱦᱟᱣ ᱠᱟᱹᱫᱤᱧᱟ, ᱱᱚᱣᱟ ᱫᱟᱹᱲ ᱫᱚ ᱵᱟᱝ ᱜᱟᱱᱚᱜᱼᱟ᱾ ᱛᱚᱵᱮ ᱟᱹᱵᱤᱱ ᱫᱚ ᱵᱟᱫ ᱮᱱᱟ ᱵᱤᱱ, ᱛᱚᱵᱮ ᱟᱹᱵᱤᱱ ᱫᱚ ᱯᱨᱟᱭᱤᱡᱽ ᱵᱟᱞᱮ ᱮᱢᱟ ᱵᱤᱱᱟ᱾ ᱠᱟᱨᱰ ᱵᱤᱱ ᱫᱮᱠᱷᱟᱣ ᱞᱤᱧ᱾ ᱵᱟᱝ, ᱯᱷᱩᱴᱟᱹᱱᱤ ᱟᱯᱚᱱ ᱠᱚ ᱠᱟᱨᱰ ᱵᱤᱱ ᱫᱮᱠᱷᱟᱣ ᱠᱟᱱᱟ᱾ ᱵᱟᱝ, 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 ᱟᱞᱚᱵᱤᱱ ᱫᱮᱠᱷᱟᱣ ᱞᱤᱧᱟ᱾ ᱤᱧ ᱫᱚ ᱠᱚ ᱠᱚᱦᱟᱣ ᱠᱟᱹᱫᱤᱧᱟ᱾ ᱵᱟᱯᱮ ᱯᱟᱹᱛᱭᱟᱹᱜ ᱠᱟᱱᱟ᱾ ᱟᱫᱚ ᱵᱤᱱ ᱪᱤᱠᱟᱹᱭᱟ, ᱵᱟᱝᱠᱷᱟᱱ ᱱᱚᱣᱟ ᱠᱟᱨᱰ ᱛᱮᱞᱤᱧ ᱟᱣᱩᱴ ᱵᱤᱱᱟ ᱟᱹᱵᱤᱱ ᱫᱚ᱾ ᱪᱚᱞᱚ ᱫᱟᱹᱲ ᱵᱤᱱ᱾ ᱞᱟᱜᱟ ᱵᱤᱱ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠ ᱰᱟᱱ ᱠᱤᱨᱤ ᱴᱟᱠᱨᱤ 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 ᱴᱟᱠ ᱰᱟᱝᱜᱤ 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 ᱰᱩᱢ᱾ ᱵᱟᱝᱟ, ᱵᱟᱝᱟ, ᱱᱚᱣᱟ ᱫᱚ ᱯᱷᱟᱩᱞ, ᱱᱚᱣᱟ ᱫᱚ ᱯᱷᱟᱩᱞ᱾ ᱱᱚᱣᱟ ᱫᱚ ᱵᱟᱝ, ᱱᱚᱣᱟ ᱫᱚ ᱯᱷᱟᱩᱞ, ᱱᱚᱣᱟ ᱫᱚ ᱯᱷᱟᱩᱞ᱾ ᱦᱟᱯᱮ, ᱦᱟᱯᱮ᱾ ᱵᱟᱝᱟ, ᱦᱟᱯᱮ᱾ ᱵᱟᱝᱟ, ᱦᱟᱯᱮ, ᱦᱟᱯᱮ᱾ ᱱᱩᱭᱮᱢ ᱜᱚᱞ ᱦᱚᱴᱚ ᱠᱟᱫᱮ ᱛᱮᱢ ᱠᱷᱮᱪᱮᱨ ᱜᱚᱫ ᱠᱷᱮᱪᱮᱨ ᱟᱠᱟᱱᱟᱢ᱾ ᱤᱧ ᱡᱮ ᱠᱚᱦᱟᱣ ᱦᱚᱴᱚ ᱠᱟᱹᱫᱤᱧ ᱫᱚᱭ ᱦᱟᱸᱰᱮ᱾ ᱵᱟᱝᱟ, ᱚᱱᱟ ᱫᱚ ᱵᱟᱝ ᱜᱟᱱᱚᱜᱼᱟ᱾ ᱟᱫᱚ ᱤᱧ ᱫᱚ ᱱᱟ ᱦᱚᱞᱟ ᱨᱤᱧ ᱥᱮᱴᱮᱨ ᱠᱚᱜᱼᱟ ᱟᱯᱮ ᱠᱷᱚᱡ ᱢᱟᱲᱟᱝ᱾ ᱱᱚᱣᱟ ᱠᱟᱨᱰ ᱵᱮᱱ ᱧᱮᱞᱟ, ᱟᱵᱮᱱ ᱛᱤᱥ ᱦᱚᱸ ᱵᱟᱵᱮᱱ ᱠᱷᱮᱞ ᱫᱟᱲᱮᱭᱟᱜᱼᱟ, ᱟᱞᱚᱵᱮᱱ ᱯᱷᱩᱴᱟᱹᱣ ᱮᱭᱟ᱾ ᱦᱮᱸ᱾ ᱱᱩᱭ ᱛᱷᱟᱨᱰ ᱯᱨᱟᱭᱤᱡᱽ ᱫᱚ ᱱᱩᱭᱟᱜ ᱠᱟᱱᱟ, ᱟᱢ ᱫᱚ ᱞᱟᱥᱴ ᱯᱨᱟᱭᱤᱡᱽ ᱠᱟᱱᱟ᱾ ᱵᱟᱥ᱾ ᱵᱟᱝ, ᱦᱳᱭ, ᱦᱳᱭ᱾ ᱱᱩᱭ ᱜᱮ ᱦᱚᱛ ᱠᱟᱹᱢᱤ ᱠᱚ, ᱩᱱᱤ ᱜᱚᱦᱚᱲ᱾ ᱜᱚᱦᱚᱲ ᱤᱭᱟᱹ ᱵᱟᱹᱪᱷᱩᱣᱟᱹ ᱠᱟᱫᱟ᱾ ᱮᱱᱟ ᱜᱚᱦᱚᱲ ᱠᱮᱫᱮᱭᱟ᱾ ᱤᱧ ᱫᱚ ᱠᱩᱦᱟᱹ ᱦᱚᱴᱚ ᱞᱤᱫᱤᱧᱟᱭ ᱦᱚᱨ ᱨᱮ᱾ ᱮᱱᱟ ᱵᱟᱹᱧ ᱠᱩᱦᱟᱹ ᱠᱟᱫᱮ ᱜᱮ, ᱮᱲᱮ ᱠᱟᱛᱷᱟ ᱞᱟᱹᱭᱟ ᱱᱩᱭ ᱫᱚ᱾ ᱮᱲᱮ ᱠᱟᱛᱷᱟ ᱞᱟᱹᱭᱟ᱾ ᱱᱩᱠᱤᱱ ᱫᱚ ᱚᱠᱟ ᱦᱚᱸ ᱟᱞᱚᱯᱮ ᱯᱟᱥ ᱠᱤᱱᱟ, ᱱᱩᱠᱤᱱ ᱫᱚ ᱡᱚᱛᱚ ᱜᱮ ᱯᱷᱮᱞ ᱠᱤᱱ ᱯᱮ, ᱟᱞᱮ ᱜᱮᱞᱮ ᱯᱟᱥ ᱟᱠᱟᱱᱟ, ᱵᱟᱝᱟ? ᱚᱱᱟ ᱫᱚ ᱪᱮᱫ ᱞᱮᱠᱟ ᱦᱩᱭᱩᱜᱼᱟ? ᱵᱟᱝᱟ, ᱵᱟᱝᱟ, ᱚᱱᱟ ᱪᱮᱫ ᱞᱮᱠᱟ ᱡᱚᱛᱚ ᱴᱷᱤᱠ ᱜᱮᱭᱟ᱾ ᱦᱮᱸ᱾ ᱚᱱᱟ ᱫᱚ ᱠᱷᱟᱨᱟᱯ᱾ ᱨᱮᱯᱷᱟᱨᱤ ᱰᱤᱥᱤᱥᱚᱱ, ᱢᱩᱪᱟᱹᱫ ᱰᱤᱥᱤᱥᱚᱱ᱾ ᱦᱳᱭ, ᱢᱩᱪᱟᱹᱫ ᱰᱤᱥᱤᱥᱚᱱ᱾ ᱡᱩᱫᱤ ᱟᱯᱮ ᱯᱮ, ᱚᱠᱟ ᱤᱧ ᱢᱤᱫᱴᱟᱝ ᱦᱚᱸ ᱯᱨᱟᱭᱤᱡᱽ ᱵᱟᱯᱮ, ᱤᱧ ᱫᱚ ᱱᱚᱰᱮ ᱜᱤᱧ ᱯᱟᱹᱥᱤ ᱜᱩᱡᱩᱜᱼᱟ᱾ ᱤᱧ ᱨᱮᱱ ᱢᱮᱨᱚᱢ ᱠᱚ ᱡᱚᱛᱚ ᱠᱚ᱾ ᱟᱪᱪᱷᱟ, ᱟᱪᱪᱷᱟ, ᱴᱷᱤᱠ ᱜᱮᱭᱟ, ᱦᱟᱛᱟᱣ ᱢᱮ, ᱦᱟᱛᱟᱣ ᱢᱮ᱾ ᱤᱧ ᱢᱤᱫᱴᱟᱝ᱾ ᱦᱳᱭ, ᱮᱢᱟᱭ ᱵᱚᱱ, ᱮᱢᱟᱭ ᱵᱚᱱ᱾ ᱦᱳᱭ, ᱴᱷᱤᱠ ᱜᱮᱭᱟ᱾ ᱫᱮ, ᱱᱚᱰᱮ ᱜᱮ ᱟᱹᱜᱩ ᱩᱛᱟᱹᱨ ᱯᱮ᱾ ᱟᱹᱜᱩ ᱩᱛᱟᱹᱨ ᱯᱮ, ᱫᱮ᱾ ᱴᱷᱤᱠ ᱜᱮᱭᱟ ᱛᱟᱦᱚᱞᱮ᱾ ᱟᱪᱪᱷᱟ, ᱦᱟᱱᱠᱤᱱ, ᱚᱱᱟ ᱢᱟᱹᱭᱤᱠ ᱠᱚ ᱫᱚᱦᱚ ᱠᱟᱜ ᱛᱟᱯᱮ ᱵᱟᱹᱵᱩ, ᱩᱱᱤ ᱢᱟᱲᱟᱝ ᱮᱢᱟᱭ ᱯᱮ᱾ ᱦᱮᱞᱳ, ᱦᱮᱞᱳ᱾ ᱦᱮᱸ, ᱞᱟᱹᱭ ᱵᱤᱱ, ᱟᱹᱵᱤᱱ ᱠᱚᱢᱤᱴᱤ ᱠᱚᱲᱟ ᱦᱚᱦᱚᱭ ᱵᱤᱱ᱾ ᱦᱮᱸ, ᱠᱩᱱᱩ ᱵᱟᱹᱵᱩ, ᱚᱠᱟᱨᱮ ᱢᱮᱱᱟᱢᱟ? ᱟᱢ ᱞᱚᱜᱚᱱ ᱦᱤᱡᱩᱜ ᱢᱮ᱾ ᱯᱨᱟᱭᱤᱡᱽ ᱟᱹᱜᱩ ᱠᱟᱛᱮ, ᱯᱨᱟᱭᱤᱡᱽ ᱟᱹᱜᱩ ᱠᱟᱛᱮ᱾ ᱯᱨᱟᱭᱤᱡᱽ ᱟᱹᱜᱩ ᱠᱟᱛᱮ ᱦᱤᱡᱩᱜ ᱢᱮ, ᱞᱚᱜᱚᱱ᱾ ᱦᱳᱭ, ᱦᱳᱭ, ᱦᱳᱭ᱾ ᱞᱚᱜᱚᱱ, ᱞᱚᱜᱚᱱ᱾ ᱦᱮᱸ, ᱠᱩᱱᱩ ᱵᱟᱹᱵᱩ, ᱚᱱᱟ ᱯᱨᱟᱭᱤᱡᱽ ᱠᱚ ᱟᱹᱜᱩ ᱠᱟᱛᱮ ᱞᱚᱜᱚᱱ ᱦᱤᱡᱩᱜ ᱢᱮ᱾ ᱤᱱᱟᱹ ᱟᱹᱜᱩᱭᱟ ᱠᱚ ᱱᱟ, ᱤᱧ ᱫᱚ ᱟᱹᱰᱤ ᱨᱟᱹᱥᱠᱟᱹ ᱜᱤᱧ ᱟᱹᱭᱠᱟᱹᱣ ᱫᱟ᱾ ᱫᱮ, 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 ᱞᱚᱜᱚᱱ ᱚᱰᱚᱠ ᱠᱟᱜ ᱛᱟᱞᱮ ᱯᱮ ᱛᱚ᱾ ᱢᱟ ᱞᱚᱜᱚᱱ ᱚᱰᱚᱠ ᱟᱞᱮ ᱯᱮ᱾ ᱮ ᱵᱟᱹᱵᱩ, ᱤᱧ ᱫᱚ ᱥᱮᱠᱮᱱᱰ ᱟᱠᱟᱱᱟ ᱵᱟᱹᱵᱩ᱾ ᱡᱚᱛᱚᱢ ᱴᱷᱤᱠᱟᱹ ᱠᱟᱜ ᱠᱚᱣᱟ ᱠᱚ ᱯᱷᱟᱥᱴ ᱥᱮᱠᱮᱱᱰ ᱛᱷᱟᱨᱰ ᱠᱟᱱᱟ᱾ ᱧᱩᱛᱩᱢ ᱦᱚᱦᱚᱭ ᱛᱟᱵᱚᱱ᱾ ᱢᱟ, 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 ᱞᱚᱜᱚᱱ, ᱞᱚᱜᱚᱱ ᱮᱢᱟ ᱞᱮᱯᱮ᱾ ᱮᱱᱟ ᱫᱚ ᱟᱢ ᱫᱚ ᱛᱷᱤᱨ ᱠᱚᱜ ᱢᱮ ᱚᱸᱰᱮ ᱜᱮ, ᱟᱢ ᱫᱚ ᱵᱟᱢ ᱯᱟᱲᱟᱜ ᱠᱟᱱᱟ᱾ ᱮᱢ ᱚᱠᱚᱭ ᱮᱢᱟᱢ ᱜᱮᱭᱟ? ᱯᱷᱟᱥᱴ ᱯᱨᱟᱭᱤᱡᱽ ᱫᱚ, ᱯᱷᱟᱥᱴ ᱯᱨᱟᱭᱤᱡᱽ ᱫᱚ ᱱᱟᱦᱟᱜ ᱮᱵᱟ, ᱦᱳᱭ, ᱱᱚᱣᱟ ᱫᱚ ᱚᱠᱚᱭ? ᱪᱟᱹᱰᱨᱤ᱾ ᱦᱳᱭ, ᱯᱷᱟᱥᱴ ᱯᱨᱟᱭᱤᱡᱽ, ᱯᱷᱟᱥᱴ ᱯᱨᱟᱭᱤᱡᱽ ᱪᱟᱹᱰᱨᱤ᱾ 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 ᱪᱮᱫ ᱠᱟᱱᱟ ᱚᱱᱟ? ᱚᱱᱟ ᱪᱮᱫ ᱠᱟᱱᱟ ᱱᱟ? ᱧᱮᱞ ᱦᱚᱸ ᱵᱟᱯᱮ ᱧᱮᱞᱮᱜᱼᱟ ᱵᱟᱞᱮ᱾ ᱞᱚᱴᱟ ᱱᱟ, ᱛᱟᱦᱮᱸ ᱠᱟᱱ ᱛᱟᱢᱟ, ᱞᱚᱴᱟ ᱠᱟᱱ ᱛᱟᱦᱮᱱᱟ᱾ ᱚᱱᱟ ᱪᱮᱫ ᱠᱟᱱᱟ ᱫᱮᱠᱷᱟᱣ ᱢᱮ᱾ ᱞᱚᱴᱟ᱾ ᱠᱟᱸᱥᱟ ᱞᱚᱴᱟ᱾ ᱠᱟᱸᱥᱟ ᱞᱚᱴᱟ᱾ ᱱᱤᱛᱚᱜ ᱦᱩᱭᱩᱜ ᱠᱟᱱᱟ ᱫᱚᱥᱟᱨ ᱯᱨᱟᱭᱤᱡᱽ᱾ ᱜᱷᱟᱜᱽᱨᱟ᱾ ᱥᱮᱠᱮᱱᱰ ᱯᱨᱟᱭᱤᱡᱽ ᱚᱠᱚᱭ ᱠᱟᱱᱟ? ᱨᱤᱱᱴᱤ, ᱨᱤᱱᱴᱤ, ᱨᱤᱱᱴᱤ᱾ ᱦᱳᱭ, ᱨᱤᱱᱴᱤ᱾ ᱨᱤᱱᱴᱤ ᱥᱮᱠᱮᱱᱰ ᱯᱨᱟᱭᱤᱡᱽ᱾ ᱤᱧ ᱫᱚ ᱥᱟᱵ ᱦᱚᱸ ᱵᱟᱯᱮ ᱥᱟᱵ ᱦᱚᱪᱚᱧᱟ᱾ ᱟᱢ ᱦᱚᱸ ᱚᱱᱟ ᱟᱞᱚᱢ ᱪᱮᱥᱴᱟᱭᱟ᱾ ᱟᱯᱮ ᱥᱮ ᱜᱚ᱾ ᱛᱟᱨᱯᱚᱨᱮ ᱤᱱᱟᱹ ᱛᱟᱭᱚᱢ, ᱤᱱᱟᱹ ᱛᱟᱭᱚᱢ ᱚᱠᱚᱭᱟᱜ ᱧᱩᱛᱩᱢ? ᱪᱟᱝᱜᱩ᱾ ᱚ, ᱪᱟᱝᱜᱩ, ᱪᱟᱝᱜᱩ᱾ ᱦᱮᱸ᱾ ᱤᱧ ᱫᱚ ᱛᱤᱱ ᱨᱮᱯᱮ ᱤᱢᱟᱹᱧᱟ? Third prize. ᱦᱟᱯᱮ, ᱦᱟᱯᱮ, ᱦᱟᱯᱮ᱾ ᱟᱯᱮ ᱫᱚ ᱠᱟᱸᱥᱟ ᱛᱮ, ᱠᱟᱸᱥᱟ ᱞᱚᱴᱟ ᱟᱨ ᱰᱤᱵᱨᱤ᱾ ᱦᱮᱸ, ᱮᱢᱟᱭ ᱢᱮ᱾ ᱜᱟᱨᱰ ᱯᱨᱟᱭᱤᱡᱽ, ᱜᱟᱨᱰ ᱯᱨᱟᱭᱤᱡᱽ ᱠᱟᱱᱟ᱾ ᱮᱢᱟᱭ ᱢᱮ, ᱮᱢᱟᱭ ᱢᱮ᱾ ᱛᱷᱟᱭᱚ ᱯᱮ᱾ ᱟᱹᱰᱤ ᱢᱟᱨᱟᱝ ᱟᱜ ᱫᱚ ᱱᱟ᱾ ᱮᱱᱟ ᱱᱚᱜᱼᱚᱭ ᱱᱚᱣᱟ ᱯᱮ ᱮᱢ ᱠᱟᱣᱫᱤᱧᱟ, ᱜᱟᱸᱰᱚ ᱟᱞᱮ ᱚᱲᱟᱜ ᱨᱮᱫᱚ ᱵᱟᱹᱱᱩᱜᱼᱟ, ᱱᱚᱣᱟ ᱯᱮ ᱮᱢ ᱠᱟᱣᱫᱤᱧᱟ᱾ ᱮᱱᱟ ᱱᱚᱣᱟ ᱯᱮ ᱮᱢ ᱠᱟᱣᱫᱤᱧᱟ ᱵᱟᱝ? ᱟᱠᱚ ᱫᱚ ᱠᱟᱸᱥᱟ, ᱠᱟᱸᱥᱟ ᱨᱮᱱᱟᱜ ᱡᱚᱛᱚ ᱠᱟᱸᱥᱟ ᱞᱚᱴᱟ, ᱵᱟᱹᱴᱤ, ᱜᱷᱟᱜᱽᱨᱟ, ᱤᱧ ᱫᱚ ᱪᱮᱫ ᱦᱚᱸ ᱵᱟᱝ᱾ ᱟᱯᱮ ᱥᱮ ᱛᱷᱤᱨᱚᱜ ᱯᱮ᱾ ᱦᱟᱯᱮ, ᱦᱟᱯᱮ, ᱦᱟᱯᱮ ᱛᱷᱤᱨᱚᱜ ᱯᱮ᱾ ᱮᱜᱳ, ᱡᱟᱦᱟᱸ ᱠᱚ ᱯᱨᱟᱭᱤᱡᱽ ᱟᱞᱮ ᱞᱮ ᱫᱚᱦᱚ ᱟᱠᱟᱫ, ᱦᱳᱭ᱾ ᱤᱱᱟᱹ ᱠᱚᱜᱮ ᱥᱮ, ᱟᱨ ᱦᱳᱭ᱾ ᱵᱟᱹᱲᱛᱤ ᱫᱚ ᱚᱠᱟ ᱨᱮᱞᱮ ᱧᱟᱢᱟ? ᱤᱱᱟᱹ ᱫᱚ ᱟᱸᱡᱚᱢ ᱢᱮ᱾ ᱦᱮᱸ? ᱚᱱᱟ ᱞᱟᱹᱜᱤᱫ ᱜᱮ ᱛᱟᱯᱟᱢ ᱮᱱᱟ᱾ ᱤᱱᱟᱹ ᱦᱟᱛᱟᱣ ᱠᱟᱜ ᱢᱮ ᱱᱟ᱾ ᱮᱱᱟᱝ ᱫᱚ ᱠᱚᱵᱚᱨ ᱠᱚᱵᱚᱨ ᱮᱱᱟ, ᱵᱟᱠᱚ ᱮᱢᱟᱭ ᱠᱟᱱ ᱛᱮ᱾ ᱦᱳᱭ, ᱢᱮᱱᱮ, ᱟᱢ ᱡᱩᱫᱤ ᱜᱟᱨᱰ ᱯᱨᱟᱭᱤᱡᱽ ᱤᱧᱟᱹᱜ᱾ ᱱᱟᱣᱟ ᱞᱮ ᱮᱢᱟᱢ ᱠᱮᱭᱟ᱾ ᱦᱳᱭ, ᱟᱫᱚ ᱟᱢᱟᱜ ᱛᱤᱱᱟᱹᱜ ᱫᱟᱲᱮ ᱠᱟᱱᱟ, ᱚᱱᱟ ᱞᱮ ᱮᱢᱟᱢᱟ᱾ ᱢᱟᱱᱮ ᱫᱟᱜ ᱠᱚ ᱦᱮᱡ ᱮᱱᱟ, ᱪᱚᱞᱚ ᱚᱲᱟᱜ ᱪᱚᱞᱚ᱾ ᱦᱳᱭ, ᱦᱳᱭ᱾ ᱪᱚᱞᱚ, ᱪᱚᱞᱚ, ᱪᱚᱞᱚ᱾ ᱢᱟ, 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 ᱫᱟᱜ, ᱫᱟᱜ ᱨᱤᱢᱤᱞ᱾ ᱪᱚᱞᱚ, ᱪᱚᱞᱚ᱾ ᱧᱟᱢ ᱟᱠᱟᱫ ᱨᱮ ᱪᱤᱠᱟᱹ ᱵᱟᱲᱟᱜ ᱠᱟᱱᱟ? ᱪᱚᱞᱚ᱾ ᱦᱚᱸ᱾